ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱢᱤᱫᱴᱤᱡ ᱫᱤᱱ ᱨᱮ ᱱᱟᱣᱟ ᱵᱞᱚᱜ ᱟᱹᱜᱩ ᱠᱟᱛᱮ ᱦᱮᱡ ᱥᱮᱴᱮᱨ ᱟᱠᱟᱱᱟᱞᱮ᱾ ᱵᱟᱯᱞᱟ ᱢᱟ ᱟᱹᱣᱨᱤ ᱮᱛᱚᱦᱚᱵᱚᱜᱼᱟ, ᱟᱹᱞᱤᱧ ᱢᱟ ᱞᱟᱦᱟ ᱨᱮ ᱥᱮᱴᱮᱨ ᱟᱠᱟᱱᱟᱞᱮ᱾ ᱟᱨ ᱧᱮᱞ ᱫᱟᱲᱮᱭᱟᱜᱼᱟ ᱯᱮ, ᱯᱩᱨᱟᱹ ᱜᱮᱴᱟᱯ ᱠᱚ ᱡᱷᱚᱛᱚ ᱯᱩᱨᱟᱹ ᱰᱮᱠᱳᱨᱮᱥᱚᱱ ᱨᱮᱰᱤ ᱪᱟᱵᱟ ᱟᱠᱟᱱᱟ᱾ ᱜᱟᱯᱟ ᱠᱷᱚᱱ ᱢᱟᱱᱮ ᱱᱮᱠᱥᱴ ᱵᱷᱤᱰᱤᱭᱳ ᱛᱮᱫᱚ ᱱᱟᱦᱟᱜ ᱧᱮᱞ ᱫᱟᱲᱮᱭᱟᱜᱼᱟ ᱯᱮ᱾ ᱟᱨ ᱦᱳᱭ, ᱦᱚᱞᱟ ᱢᱟ ᱧᱮᱞ ᱠᱮᱜᱼᱟ ᱯᱮ, ᱟᱞᱮ ᱢᱟ ᱛᱟᱨᱟᱯᱤᱴ ᱢᱚᱱᱫᱤᱨ ᱫᱚᱨᱥᱚᱱ ᱥᱮᱱ ᱞᱮᱱᱟᱞᱮ᱾ ᱛᱮᱦᱮᱧ ᱫᱚ ᱥᱮᱱᱚᱜ ᱠᱟᱱᱟᱞᱮ ᱢᱩᱨᱥᱤᱫᱟᱵᱟᱫᱽ ᱥᱮᱱ, ᱦᱟᱡᱟᱨ ᱫᱩᱣᱟᱨᱤ, ᱠᱟᱴᱟ ᱢᱚᱥᱡᱤᱫ ᱟᱨ ᱪᱮᱫ ᱠᱚ ᱢᱮᱱᱟᱜᱼᱟ ᱚᱱᱟ ᱠᱚ ᱵᱟᱝ ᱵᱟᱰᱟᱭ᱾ ᱚᱱᱟ ᱫᱚ ᱦᱤᱥᱴᱳᱨᱤᱠᱟᱞ ᱯᱞᱮᱥ ᱠᱟᱱᱟ᱾ ᱛᱮᱦᱮᱧ ᱫᱚ ᱥᱚᱢᱚᱥᱛᱚᱴᱟ ᱜᱮ ᱦᱤᱥᱴᱳᱨᱤᱠᱟᱞ ᱯᱞᱮᱥ ᱪᱮᱛᱟᱱ ᱨᱮᱜᱮ ᱛᱟᱦᱮᱱᱟ᱾ ᱛᱚ ᱟᱯᱮ ᱦᱚᱸ ᱟᱹᱞᱤᱧ ᱥᱟᱶᱛᱮ ᱧᱮᱞ ᱛᱟᱵᱚᱱ ᱯᱮ᱾ ᱟᱨ ᱱᱚᱣᱟ ᱠᱚ ᱮᱠᱷᱚᱱᱳ ᱯᱩᱨᱟᱹᱯᱩᱨᱤ ᱠᱚᱢᱯᱞᱤᱴ ᱰᱮᱠᱳᱨᱮᱥᱚᱱ ᱵᱟᱝ ᱦᱩᱭ ᱠᱟᱱᱟ᱾ ᱜᱟᱹᱰᱤ ᱦᱮᱡ ᱮᱱᱟ? ᱦᱮᱸ, ᱜᱟᱹᱰᱤ ᱟᱢ ᱞᱟᱦᱟ ᱨᱮ ᱥᱮᱴᱮᱨ ᱟᱠᱟᱱᱟ᱾ ᱟᱹᱵᱤᱱ ᱪᱟᱞᱟᱜ ᱵᱤᱱ ᱛᱚ? ᱦᱮᱸ, ᱵᱟᱠᱷᱟᱡ ᱫᱚ ᱟᱹᱞᱤᱧ ᱞᱤᱧ ᱪᱟᱞᱟᱜ᱾ ᱪᱚᱞᱚ, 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 ᱪᱚᱞᱚ᱾ ᱛᱮᱦᱮᱧ ᱫᱚ ᱱᱩᱠᱤᱱ ᱪᱟᱞᱟᱜ᱾ ᱚ, ᱟᱹᱵᱤᱱ ᱦᱚᱸ ᱥᱟᱶᱛᱮ ᱪᱟᱞᱟᱜ ᱵᱤᱱ ᱛᱚ? ᱦᱮᱸ᱾ ᱚ, ᱪᱚᱞᱚ ᱛᱟᱦᱞᱮ᱾ ᱮᱭ ᱛᱚ᱾ ᱚ, ᱱᱩᱠᱤᱱ ᱛᱟᱦᱞᱮ ᱛᱮᱦᱮᱧ ᱫᱚ ᱤᱫᱤ ᱛᱟᱨᱟ ᱠᱤᱱᱟᱞᱤᱧ᱾ ᱟᱫᱷᱟ ᱦᱚᱨ ᱟᱛᱨᱟ ᱦᱚᱴᱚ ᱠᱟᱠᱤᱱᱟᱞᱤᱧ᱾ ᱪᱮᱫ ᱠᱟᱹᱢᱤ ᱠᱚ ᱢᱮᱱᱟᱜᱼᱟ ᱥᱮ? ᱦᱮᱸ, ᱚᱱᱟ ᱤᱭᱟᱹ ᱞᱟᱹᱜᱤᱫ᱾ ᱩᱱᱤ ᱧᱮᱞ ᱛᱤᱱᱟᱹᱜ ᱩᱥᱩᱞ ᱟᱠᱟᱱᱟᱭ, ᱤᱧ ᱫᱚ ᱛᱤᱱᱟᱹᱜ ᱵᱟᱝᱨᱟ ᱟᱠᱟᱱᱟᱹᱧ ᱧᱮᱞ ᱢᱮ᱾ ᱩᱥᱩᱞ ᱜᱮᱭᱟ᱾ ᱟᱨ ᱟᱹᱞᱤᱧ ᱥᱟᱶᱛᱮ ᱛᱮᱦᱮᱧ ᱱᱩᱠᱤᱱ ᱵᱟᱨ ᱦᱚᱲ ᱢᱮᱱᱟᱜ ᱠᱤᱱᱟ, ᱱᱩᱭ ᱡᱮ ᱦᱚᱞᱟ ᱴᱩᱨ ᱜᱟᱭᱤᱰ ᱛᱟᱦᱮᱸ ᱞᱮᱱᱟᱭ, ᱦᱳᱢ ᱴᱩᱨ ᱠᱚᱨᱟᱣ ᱛᱟᱦᱮᱱᱟ, ᱟᱨ ᱱᱩᱠᱤᱱ ᱡᱮ ᱚᱠᱚᱭᱟᱜ ᱵᱟᱯᱞᱟ᱾ ᱦᱳᱭ, ᱵᱟᱹᱵᱩ ᱮᱠᱫᱚᱢ ᱵᱚᱫᱢᱟᱥ ᱜᱮ, ᱩᱱᱤ ᱡᱷᱚᱛᱚ ᱠᱷᱚᱱ ᱞᱟᱦᱟ ᱨᱮ ᱫᱮᱡ ᱠᱟᱛᱮ ᱟᱡᱟᱜ ᱥᱤᱴ ᱯᱩᱨᱟᱹ ᱨᱤᱡᱟᱨᱵᱷ ᱮᱜᱼᱟ᱾ ᱟᱣ᱾ ᱜᱟᱹᱰᱤ ᱨᱮ ᱫᱮᱡ ᱦᱩᱭ ᱱᱟᱞᱮ ᱟᱨ ᱱᱩᱠᱤᱱ ᱧᱮᱞ ᱠᱤᱱ ᱢᱮ᱾ ᱛᱮᱧᱟᱝ ᱫᱚ ᱜᱩᱢᱤ ᱛᱚᱯᱛᱤ᱾ ᱩᱱᱠᱤᱱ ᱦᱟᱸᱜ ᱱᱚᱞᱦᱟᱴᱤ ᱨᱮ ᱟᱬᱜᱚᱱᱟ ᱠᱤᱱ᱾ ᱛᱟᱯᱚᱨᱮ ᱪᱮᱫ ᱠᱚ ᱠᱟᱹᱢᱤ ᱢᱮᱱᱟᱜᱼᱟ ᱚᱱᱛᱮ ᱨᱮ ᱵᱚᱫᱷᱮ ᱢᱮᱦᱮᱱᱫᱤ? ᱢᱮᱦᱮᱱᱫᱤ ᱫᱚ ᱵᱟᱝ, ᱠᱤᱱᱟ ᱠᱤᱪᱨᱤᱡ᱾ ᱚ, ᱟᱪᱪᱷᱟ, ᱠᱤᱱᱟ ᱠᱚ ᱵᱮᱱᱟᱜ ᱛᱟᱹᱠᱤᱱᱟ᱾ ᱛᱟᱯᱚᱨᱮ ᱟᱞᱮ ᱫᱚ ᱪᱟᱞᱟᱜ ᱟᱞᱮ ᱦᱟᱡᱟᱨ ᱫᱩᱣᱟᱨ ᱥᱮᱱ ᱨᱮ, ᱟᱨ ᱱᱩᱠᱤᱱ ᱫᱚ ᱵᱟᱹᱜᱤ ᱦᱚᱴᱚ ᱠᱟᱜᱼᱟ ᱠᱚ᱾ ᱦᱟᱱᱟ ᱥᱟᱭᱤᱰ ᱨᱮ ᱫᱮᱠᱷᱟᱭ ᱵᱤᱱ, ᱚᱱᱟ ᱫᱚ ᱪᱮᱫ ᱵᱟᱹᱫᱽ ᱠᱚ ᱧᱮᱞᱚᱜ ᱠᱟᱱᱟ, ᱚᱱᱟ ᱥᱟᱭᱤᱰ, ᱢᱟᱱᱮ ᱨᱟᱥᱛᱟ ᱨᱮᱱᱟᱜ ᱦᱟᱱᱟ ᱥᱟᱭᱤᱰ ᱴᱟ ᱡᱷᱟᱲᱠᱷᱚᱸᱰ ᱨᱮᱱᱟᱜ ᱯᱟᱹᱠᱩᱲ ᱰᱤᱥᱴᱨᱤᱠᱴ ᱧᱩᱨᱩᱜ ᱠᱟᱱᱟ, ᱟᱨ ᱱᱚᱣᱟ ᱦᱚᱨ ᱴᱟ ᱛᱟᱞᱟᱨᱮ ᱯᱩᱨᱟᱹ ᱵᱚᱨᱰᱟᱨ ᱦᱤᱥᱟᱹᱵ ᱛᱮ ᱢᱮᱱᱟᱜᱼᱟ, ᱟᱨ ᱱᱚᱣᱟ ᱥᱟᱭᱤᱰ ᱫᱚ ᱳᱭᱮᱥᱴ ᱵᱮᱝᱜᱚᱞ ᱨᱮᱱᱟᱜ ᱵᱤᱨᱵᱷᱩᱢ ᱮᱨᱤᱭᱟ ᱨᱮ ᱧᱩᱨᱩᱜ ᱠᱟᱱᱟ᱾ ᱦᱳᱭ, ᱛᱚ ᱚᱱᱟᱜᱮ ᱯᱩᱨᱟᱹ ᱵᱚᱨᱰᱟᱨ ᱛᱮ ᱪᱟᱞᱟᱣ ᱦᱩᱭᱩᱜ ᱠᱟᱱᱟ᱾ ᱪᱚᱞᱚ, ᱱᱩᱠᱤᱱ ᱫᱚ ᱱᱤᱛᱚᱜ ᱵᱟᱹᱜᱤ ᱦᱚᱴᱚ ᱠᱟᱠᱤᱱᱟᱞᱤᱧ᱾ ᱦᱮᱸ, ᱴᱷᱤᱠ ᱜᱮᱭᱟ᱾ ᱴᱟᱴᱟ᱾ ᱦᱮᱸ᱾ ᱟᱨ ᱵᱮᱥᱛᱮ ᱨᱩᱣᱟᱹᱲ ᱵᱤᱱ ᱦᱟᱸᱜ, ᱦᱮᱞᱟ᱾ ᱱᱩᱭ ᱱᱤᱛᱚᱜ ᱯᱟᱹᱪᱷᱞᱟᱹ ᱠᱷᱚᱱ ᱥᱟᱢᱟᱝ ᱨᱮ ᱦᱮᱡ ᱦᱟᱯᱮ, ᱫᱟᱜ ᱠᱟᱹᱡ ᱛᱮᱥᱮ, ᱫᱟᱜ, ᱫᱟᱜ᱾ ᱥᱟᱺᱜᱤᱧ ᱛᱮ, ᱢᱟᱱᱮ ᱤᱧ ᱢᱟ ᱤᱢᱮᱡᱤᱱ ᱜᱮ ᱵᱟᱝ ᱠᱚᱨᱟᱣ ᱞᱮ᱾ 9ᱴᱟ ᱨᱮ ᱩᱰᱩᱠ ᱞᱮᱱ ᱛᱟᱦᱮᱱᱟᱞᱮ, ᱱᱤᱛᱚᱜ ᱵᱟᱡᱟᱜ ᱠᱟᱱᱟ, ᱞᱟᱹᱭ ᱟᱯᱮ ᱠᱟᱹᱱᱟᱹᱧ᱾ 12ᱴᱟ᱾ ᱱᱤᱛᱚᱜ 12ᱴᱟ ᱵᱟᱡᱟᱣᱮᱱᱟ, ᱱᱚᱜᱼᱚᱭ 10, 11, 12, 3 ᱜᱷᱚᱱᱴᱟ᱾ ᱢᱟᱱᱮ ᱚᱱᱠᱟ ᱦᱩᱭ ᱞᱮᱠᱷᱟᱱ ᱢᱟᱱᱮ ᱵᱷᱩᱵᱚᱱᱮᱥᱚᱨ ᱠᱷᱚᱱ ᱵᱟᱞᱮᱥᱚᱨ ᱰᱤᱥᱴᱮᱱᱥ, I think, ᱠᱤ ᱚᱱᱟ ᱠᱷᱚᱱ ᱦᱚᱸ ᱡᱟᱹᱥᱛᱤ ᱦᱩᱭ ᱫᱟᱲᱮᱭᱟᱜᱼᱟ᱾ ᱱᱚᱣᱟ ᱢᱟ ᱞᱚᱝ ᱰᱨᱟᱭᱤᱵᱷ ᱨᱮ ᱪᱟᱹᱞᱩ ᱟᱠᱟᱱᱟ᱾ ᱵᱷᱩᱵᱚᱱᱮᱥᱚᱨ ᱠᱷᱚᱱ ᱵᱟᱞᱮᱥᱚᱨ ᱦᱟᱭᱣᱮ ᱥᱯᱤᱰ ᱜᱮᱭᱟ᱾ ᱮᱠᱪᱩᱭᱮᱞᱤ ᱢᱮᱱ ᱠᱟᱛᱷᱟ, ᱨᱟᱥᱛᱟ ᱠᱷᱟᱨᱟᱯ ᱜᱮᱭᱟ ᱥᱮ, ᱚᱱᱟ ᱠᱷᱟᱹᱛᱤᱨ ᱛᱮ ᱰᱤᱥᱴᱮᱱᱥ ᱠᱚᱢ ᱜᱮᱭᱟ, ᱢᱟᱱᱮ ᱪᱟᱞᱟᱛᱮ ᱴᱟᱭᱤᱢ ᱞᱟᱜᱟᱜ ᱠᱟᱱᱟ᱾ ᱪᱮᱫ ᱠᱟᱱᱟ? এটা এদিকে খাবার। আচ্ছা, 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 ট্রাই তো করবোই। ᱞᱩᱢᱵᱩ᱾ ᱱᱚᱣᱟ ᱫᱚ ᱟᱹᱰᱤ ᱫᱤᱱ ᱯᱚᱨᱮ ᱧᱮᱞ ᱧᱟᱢ ᱠᱤᱧ ᱞᱩᱢᱵᱩ᱾ ᱦᱳᱭ, ᱯᱮᱥᱮᱱᱴ ᱪᱟᱵᱟ ᱠᱟᱱᱟ᱾ ᱟᱨ ᱥᱟᱡᱟ ᱜᱩᱡᱟ ᱠᱟᱛᱮ ᱯᱩᱨᱟᱹ ᱩᱰᱩᱠ ᱞᱮᱱᱟ᱾ ᱞᱟᱸᱜᱟ ᱪᱟᱵᱟᱭᱮᱱᱟ᱾ ᱫᱩᱲᱩᱵ ᱫᱩᱲᱩᱵ ᱛᱮ᱾ ᱪᱮᱫ ᱦᱚᱸ ᱵᱟᱭ ᱵᱩᱡᱷᱟᱹᱜ᱾ ᱢᱟᱲᱟᱝ ᱟᱹᱰᱤ ᱴᱮᱥᱴᱤ ᱛᱟᱦᱮᱸ ᱞᱮᱱᱟ, ᱚᱱᱟ ᱵᱷᱤᱛᱤᱨ ᱨᱮ ᱫᱮᱠᱷᱤ, ᱫᱮᱠᱷᱤ᱾ ᱦᱳᱭ, ᱢᱟᱲᱟᱝ ᱟᱹᱰᱤ ᱴᱮᱥᱴᱤ ᱛᱟᱦᱮᱸ ᱞᱮᱱᱟ᱾ ᱟᱞᱮ ᱡᱚᱢᱮᱫᱼᱟ ᱞᱮ, ᱢᱟ ᱫᱚ ᱫᱩᱲᱩᱵ ᱟᱠᱟᱱᱟᱭ᱾ ᱵᱟᱹᱵᱩ ᱥᱮᱛᱟᱜ ᱠᱷᱚᱱ ᱪᱮᱫ ᱦᱚᱸ ᱵᱟᱭ ᱡᱚᱢ ᱟᱠᱟᱫ, ᱩᱱᱤ ᱡᱚᱢ ᱞᱟᱹᱜᱤᱫ ᱱᱟ᱾ ᱡᱚᱛᱚ ᱦᱚᱲ ᱡᱚᱢᱮᱫᱼᱟ ᱞᱮ᱾ ᱯᱷᱟᱭᱱᱟᱞᱤ ᱟᱞᱮ ᱫᱚ ᱥᱮᱴᱮᱨ ᱦᱩᱭᱱᱟᱞᱮ ᱟᱨ ᱱᱤᱛᱚᱜ ᱛᱟᱲᱟᱢ ᱛᱟᱲᱟᱢ ᱛᱮ ᱥᱟᱢᱟᱝ ᱥᱮᱱ ᱪᱟᱞᱟᱜ ᱦᱩᱭᱩᱜ ᱠᱟᱱᱟ᱾ ᱮᱢᱱᱤ ᱛᱚ ᱞᱮᱴ ᱪᱟᱵᱟ ᱟᱠᱟᱱᱟᱞᱮ, ᱯᱩᱨᱟᱹ ᱱᱤᱛᱚᱜ ᱵᱟᱡᱟᱭᱮᱱᱟ 1ᱴᱟ ᱵᱟᱡᱟᱣ ᱩᱛᱟᱹᱨ ᱟᱠᱟᱱᱟ ᱱᱤᱛᱚᱜ ᱞᱟᱧᱪ ᱴᱟᱭᱤᱢ᱾ ᱦᱳᱭ, ᱟᱨ ᱧᱮᱞᱮᱫᱼᱟ ᱯᱮ ᱛᱚ ᱯᱩᱨᱟᱹ ᱯᱟᱹᱪᱷᱞᱟᱹ ᱨᱮ ᱩᱱᱠᱩ ᱜᱷᱚᱲᱟ ᱜᱟᱹᱲᱤ ᱛᱮ ᱡᱷᱚᱛᱚ ᱦᱚᱲ ᱢᱟᱱᱮ ᱥᱟᱯᱷᱟᱨᱤᱭᱮᱫᱼᱟ ᱠᱚ, ᱥᱟᱯᱷᱟᱨᱤᱝ ᱴᱟᱭᱤᱯ᱾ ᱟᱨ ᱟᱞᱮ ᱫᱚ ᱛᱟᱲᱟᱢ ᱠᱚᱛᱮ ᱜᱮ ᱪᱟᱞᱟᱜ ᱠᱟᱱᱟᱞᱮ᱾ ᱥᱟᱢᱟᱝ ᱨᱮ ᱢᱮᱱᱟᱜᱼᱟ ᱚᱱᱟ ᱦᱟᱡᱟᱨ ᱫᱩᱣᱟᱨᱤ ᱢᱤᱭᱩᱡᱤᱭᱟᱢ ᱜᱮᱴ᱾ ᱟᱨ ᱚᱱᱞᱟᱭᱤᱱ ᱛᱮ ᱴᱤᱠᱤᱴ ᱦᱩᱭ ᱠᱮᱜᱼᱟ ᱞᱮ᱾ ᱟᱨ ᱡᱚᱢ ᱫᱚᱠᱟᱱ ᱨᱮ ᱡᱚᱢᱟᱞᱮ, ᱮᱛᱚ ᱢᱟᱱᱮ ᱵᱷᱤᱲ ᱜᱮᱭᱟ, ᱚᱠᱟ ᱫᱚᱠᱟᱱ ᱨᱮ ᱪᱟᱞᱟᱣ ᱠᱟᱛᱮ ᱡᱚᱢᱟᱞᱮ, ᱚᱱᱟᱜᱮ ᱵᱟᱞᱮ ᱰᱤᱥᱟᱭᱤᱰ ᱫᱟᱲᱮᱭᱟᱜ ᱠᱟᱱᱟᱞᱮ᱾ ᱛᱚ ᱵᱷᱟᱵᱤ ᱛᱟᱦᱞᱮ ᱡᱚᱢ ᱠᱟᱛᱮ ᱵᱚᱞᱚᱱᱟᱞᱮ ᱱᱟᱦᱟᱜ᱾ ᱦᱮᱸ, ᱡᱚᱢ ᱠᱟᱛᱮ᱾ জলটা কত পড়বে? ᱱᱤᱛᱚᱜ ᱡᱚᱢᱟᱜ ᱦᱮᱡ ᱥᱮᱴᱮᱨ ᱟᱠᱟᱱᱟ, ᱵᱟᱯᱤ ᱟᱨ ᱢᱟ ᱫᱚ ᱞᱟᱦᱟᱨᱮ ᱧᱟᱢ ᱟᱠᱟᱫ ᱠᱤᱱ᱾ ᱯᱩᱨᱟᱹ ᱢᱮᱱᱩ ᱚᱰᱟᱨᱚᱜ ᱠᱟᱱᱟ, ᱚᱱᱟᱜᱮ ᱵᱟᱞᱮ ᱰᱤᱥᱟᱭᱤᱰ ᱫᱟᱲᱮᱭᱟᱜ ᱠᱟᱱᱟ ᱪᱮᱫ ᱡᱚᱢᱟᱞᱮ᱾ ᱦᱳᱭ, ᱱᱤᱛᱚᱜ ᱦᱮᱡ ᱥᱮᱴᱮᱨ ᱟᱠᱟᱱᱟ᱾ ᱟᱹᱰᱤ ᱜᱟᱱ ᱠᱤᱪᱷᱩ ᱢᱮᱱᱟᱜᱼᱟ᱾ ᱢᱤᱫᱴᱟᱝ ᱱᱚᱣᱟ ᱩᱛᱩ, ᱱᱚᱣᱟ ᱪᱮᱫ ᱪᱚᱝ ᱩᱛᱩ, ᱜᱷᱚᱱᱴᱚ ᱴᱟᱭᱤᱯ, ᱵᱮᱸᱜᱟᱲ ᱵᱷᱟᱡᱟ, ᱟᱹᱞᱩ ᱵᱷᱟᱡᱟ, ᱰᱟᱹᱞᱤ, ᱥᱟᱞᱟᱰ, ᱯᱟᱸᱯᱚᱲ᱾ ᱱᱚᱣᱟ ᱛᱮ ᱦᱩᱭᱩᱜ ᱠᱟᱱᱟ 80 ᱴᱟᱠᱟ ᱢᱤᱞ ᱱᱚᱣᱟᱴᱟᱜ᱾ ᱟᱨ ᱱᱚᱣᱟ ᱯᱚᱨᱮ ᱡᱩᱫᱤ ᱟᱨᱚ ᱡᱩᱴᱤ ᱡᱚᱢ ᱥᱟᱱᱟᱭᱮᱫ ᱯᱮᱭᱟ, ᱛᱚ ᱡᱚᱢ ᱫᱟᱲᱮᱭᱟᱜᱼᱟ ᱯᱮ, ᱚᱱᱟ ᱫᱚ ᱮᱠᱥᱴᱨᱟ ᱡᱚᱛᱚ ᱤᱪᱪᱷᱟᱹ ᱡᱚᱢ ᱫᱟᱲᱮᱭᱟᱜᱼᱟ ᱯᱮ᱾ ᱟᱪᱪᱷᱟ, ᱵᱟᱞᱮ ᱵᱟᱰᱟᱭ ᱞᱮᱜᱼᱟ᱾ ᱡᱮ ᱞᱟᱹᱭ ᱞᱟᱹᱜᱤᱫ ᱟᱹᱰᱤ ᱟᱹᱰᱤ ᱥᱟᱨᱦᱟᱣ᱾ ᱵᱟᱥ᱾ ᱛᱚ ᱱᱤᱛᱚᱜ ᱦᱮᱡ ᱮᱱᱟ ᱦᱟᱹᱠᱩ ᱟᱨ ᱥᱟᱶᱛᱮ ᱵᱟᱹᱵᱩ ᱦᱟᱛᱟᱣ ᱠᱮᱜᱼᱟᱭ ᱡᱤᱞ᱾ ᱱᱤᱛᱚᱜ ᱫᱚ ᱱᱚᱣᱟ ᱜᱮ ᱢᱮᱱᱩ ᱛᱟᱞᱮ, ᱡᱚᱢ ᱪᱟᱵᱟ ᱞᱮᱜᱮ ᱞᱮ᱾ ᱦᱳᱭ, ᱚᱱᱟ ᱫᱚ ᱵᱟᱯᱮ ᱮᱢᱟᱭ ᱢᱮ᱾ ᱟᱨ ᱱᱚᱣᱟ ᱫᱚ ᱟᱞᱟᱝ ᱵᱟᱱᱟ ᱦᱚᱲ, ᱟᱨ ᱵᱟᱹᱵᱩ ᱪᱤᱠᱮᱱ ᱱᱚᱱᱛᱮ ᱨᱮ ᱦᱟᱹᱴᱤᱧ ᱢᱮᱱᱟᱜᱼᱟ ᱠᱟᱹᱴᱤᱡ ᱠᱟᱹᱴᱤᱡ ᱠᱟᱛᱮ᱾ ᱛᱚ ᱪᱚᱞᱚ ᱡᱚᱢ ᱞᱮᱜᱮ ᱵᱚᱱ᱾ ᱡᱚᱢ ᱵᱟᱲᱟ ᱠᱚ ᱠᱚᱢᱯᱞᱤᱴ ᱮᱱ ᱛᱟᱞᱮᱭᱟ᱾ ᱱᱤᱛᱚᱜ ᱫᱟᱬᱟᱱ ᱠᱚ ᱥᱮᱱᱚᱜ ᱠᱟᱱᱟᱞᱮ, ᱡᱷᱚᱛᱚ ᱡᱟᱭᱜᱟ ᱨᱮᱜᱮ ᱥᱮᱢ, ᱠᱷᱟᱹᱞᱤ ᱢᱮᱞᱟ ᱜᱮ ᱵᱟᱹᱭᱥᱟᱹᱣ ᱜᱮᱭᱟ ᱠᱚ ᱯᱟᱨᱠ ᱥᱟᱭᱤᱰ ᱨᱮ᱾ ᱡᱤᱱᱤᱥ ᱠᱷᱟᱹᱞᱤ ᱯᱩᱭᱥᱟᱹ ᱟᱹᱜᱩ ᱠᱟᱛᱮ ᱦᱮᱡ ᱫᱚᱨᱠᱟᱨ ᱱᱚᱣᱟ ᱠᱚ ᱡᱟᱭᱜᱟ ᱨᱮ᱾ ᱱᱚᱣᱟ ᱠᱚ ᱡᱟᱭᱜᱟ ᱨᱮ ᱯᱩᱭᱥᱟᱹ ᱡᱮᱛᱮ ᱟᱹᱜᱩ ᱫᱟᱲᱮᱭᱟᱜ ᱵᱤᱱ, ᱛᱚᱛᱚ ᱢᱟᱱᱮ ᱟᱹᱜᱩ ᱫᱟᱲᱮᱭᱟᱜ ᱯᱮ᱾ ᱛᱚᱛᱚ ᱢᱚᱡᱟ ᱵᱩᱡᱷᱟᱹᱜᱼᱟ᱾ ᱰᱤᱡᱟᱭᱤᱱ, ᱱᱟᱣᱟ ᱱᱟᱣᱟ ᱡᱤᱱᱤᱥ, ᱚᱱᱮ ᱜᱷᱩᱲᱤ ᱧᱮᱞ ᱢᱮ, ᱛᱤᱱᱟᱹᱜ ᱪᱚᱨᱚᱠ ᱪᱚᱨᱚᱠ ᱧᱮᱞᱚᱜ ᱠᱟᱱᱟ᱾ ᱦᱳᱭ, ᱚᱱᱟ ᱟᱹᱰᱤ ᱪᱚᱨᱚᱠ ᱧᱮᱞᱚᱜ ᱠᱟᱱᱟ᱾ ᱦᱟᱱᱟ ᱠᱚ, ᱦᱟᱱᱟ ᱠᱚ᱾ ᱥᱚᱛᱛᱤ ᱚᱱᱟ ᱠᱚ ᱤᱧ ᱠᱩᱥᱤᱜ ᱠᱟᱹᱱᱟᱹᱧ᱾ ᱣᱟᱣ, ᱛᱤᱱᱟᱹᱜ ᱪᱚᱨᱚᱠ ᱧᱮᱞᱚᱜ ᱠᱟᱱᱟ ᱥᱮ? ᱦᱳᱭ᱾ ᱱᱚᱝᱠᱟ ᱢᱤᱫᱴᱟᱝ ᱚᱲᱟᱜ ᱨᱮ ᱠᱩᱞᱤ ᱛᱟᱨᱟᱭᱟᱵᱚᱱ ᱛᱤᱱᱟᱹᱜ ᱠᱟᱛᱮ᱾ ᱨᱩᱣᱟᱹᱲ ᱯᱚᱨᱮ ᱱᱟᱦᱟᱜ ᱠᱩᱞᱤ ᱛᱟᱨᱟᱭᱟᱵᱚᱱ ᱛᱤᱱᱟᱹᱜ ᱠᱟᱛᱮ ᱨᱮᱴ, ᱵᱟᱠᱷᱟᱱ ᱦᱤᱡᱩᱜ ᱛᱟᱨᱟᱭᱟᱵᱚᱱ᱾ ᱦᱳᱭ, ᱱᱚᱣᱟ ᱟᱹᱰᱤ ᱪᱚᱨᱚᱠ ᱧᱮᱞᱚᱜ ᱠᱟᱱᱟ᱾ ᱦᱳᱭ᱾ ᱱᱚᱣᱟ ᱟᱹᱰᱤ ᱪᱚᱨᱚᱠ ᱧᱮᱞᱚᱜ ᱠᱟᱱᱟ᱾ ᱢᱟᱱᱮ ᱚᱠᱟ ᱫᱚᱨᱥᱚᱱ ᱞᱟᱹᱜᱤᱫ ᱦᱮᱡ ᱠᱟᱱᱟᱞᱮ, ᱚᱱᱟ ᱵᱮᱥ ᱞᱮᱠᱟ ᱧᱮᱞ ᱞᱮᱜᱮ ᱞᱮ, ᱛᱟᱨᱯᱚᱨᱮ ᱱᱚᱣᱟ ᱠᱚ ᱥᱚᱯᱤᱝ ᱠᱚ ᱠᱚᱨᱟᱭᱟᱞᱮ ᱥᱮ ᱵᱟᱝ, ᱚᱱᱟ ᱯᱚᱨᱮ ᱛᱮ᱾ ᱥᱮᱴᱮᱨ ᱦᱩᱭ ᱱᱟᱞᱮ ᱚᱠᱟ ᱧᱮᱧᱮᱞ ᱞᱟᱹᱜᱤᱫ ᱦᱮᱡ ᱠᱟᱱᱟᱞᱮ᱾ ᱚᱱᱮ ᱥᱟᱢᱟᱝ ᱨᱮ ᱧᱮᱞᱚᱜ ᱠᱟᱱᱟ ᱦᱳᱣᱟᱭᱤᱴ ᱨᱚᱝ ᱨᱮᱱᱟᱜ ᱯᱮᱞᱮᱥ ᱴᱟ, ᱚᱱᱟ ᱜᱮ ᱦᱩᱭᱩᱜ ᱠᱟᱱᱟ ᱦᱟᱡᱟᱨ ᱫᱩᱣᱟᱨᱤ᱾ ᱛᱚ ᱱᱤᱛᱚᱜ ᱱᱚᱰᱮ ᱴᱤᱠᱤᱴ ᱮᱢ ᱠᱟᱛᱮ ᱵᱷᱤᱛᱨᱤ ᱨᱮ ᱵᱚᱞᱚ ᱦᱩᱭᱩᱜᱼᱟ᱾ ᱮᱠᱪᱩᱭᱮᱞᱤ ᱠᱟᱣᱩᱱᱴᱟᱨ ᱫᱚ ᱟᱹᱰᱤ ᱥᱟᱺᱜᱤᱧ ᱜᱮᱭᱟ, ᱚᱱᱟ ᱠᱷᱟᱹᱛᱤᱨ ᱟᱞᱮ ᱚᱱᱞᱟᱭᱤᱱ ᱨᱮ ᱜᱮᱫ ᱞᱮᱭᱟ ᱞᱮ᱾ ᱮᱭ ᱯᱟᱸᱪ ᱡᱚᱱ᱾ ᱛᱚ ᱯᱷᱟᱭᱱᱟᱞᱤ ᱱᱚᱣᱟ ᱧᱮᱧᱮᱞ ᱜᱮ ᱦᱮᱡ ᱠᱟᱱᱟᱞᱮ᱾ ᱢᱤᱫ ᱥᱟᱭᱤᱰ ᱠᱷᱚᱱ ᱧᱮᱞ ᱛᱟᱵᱚᱱ ᱯᱮ, ᱱᱚᱣᱟ ᱚᱠᱟᱴᱟᱜ ᱚᱠᱟ ᱠᱟᱱᱟ ᱤᱧ ᱦᱚᱸ ᱵᱟᱝ ᱵᱟᱲᱟᱭᱟᱹᱧ, ᱟᱨ ᱦᱟᱱᱟ ᱥᱟᱭᱤᱰ ᱚᱱᱟᱴᱟᱜ᱾ ᱮᱠᱪᱩᱭᱮᱞᱤ ᱱᱚᱰᱮ ᱱᱟᱠᱤ ᱜᱟᱭᱤᱰ ᱠᱚ ᱧᱟᱢᱚᱜ ᱜᱮᱭᱟ, ᱩᱱᱠᱩ ᱱᱟᱠᱤ 200 ᱴᱟᱠᱟ 100 ᱴᱟᱠᱟ ᱛᱮ ᱠᱚᱨᱟᱭ ᱜᱮᱭᱟ ᱠᱚ᱾ ᱛᱚ ᱫᱮᱠᱷᱤ ᱡᱩᱫᱤ ᱧᱟᱢᱚᱜ ᱠᱟᱱᱟ ᱩᱱᱠᱩ ᱜᱮ ᱦᱟᱛᱟᱣ ᱦᱩᱭᱩᱜᱼᱟ, ᱵᱟᱝᱠᱷᱟᱱ ᱪᱮᱫ ᱦᱚᱸ ᱵᱟᱞᱮ ᱵᱩᱡᱷᱟᱹᱣ ᱫᱟᱲᱮᱭᱟᱜ ᱠᱟᱱᱟ᱾ ᱱᱚᱣᱟ ᱫᱚ ᱦᱩᱭᱩᱜ ᱠᱟᱱᱟ ᱥᱮᱭ ᱦᱤᱥᱴᱨᱤ ᱟᱢᱚᱞ ᱨᱮᱱᱟᱜ, ᱢᱟᱱᱮ ᱟᱵᱚᱣᱟᱜ ᱫᱮᱥ ᱥᱟᱫᱷᱤᱱ ᱨᱮᱱᱟᱜ ᱞᱟᱦᱟ ᱠᱷᱚᱱ ᱱᱚᱣᱟ ᱠᱚ᱾ ᱦᱟᱡᱟᱨ ᱫᱩᱣᱟᱨ, ᱦᱟᱡᱟᱨ ᱫᱩᱣᱟᱨ, ᱦᱟᱡᱟᱨ ᱫᱩᱣᱟᱨ ᱠᱷᱟᱥ ᱜᱮᱛᱚ ᱵᱟᱹᱧ ᱵᱩᱡᱷᱟᱹᱣᱟ᱾ ᱢᱟ ᱞᱟᱹᱭᱟ ᱠᱷᱟᱥ ᱪᱮᱫ ᱫᱚ ᱵᱟᱝ ᱵᱩᱡᱷᱟᱹᱜ᱾ ᱱᱚᱰᱮ ᱠᱷᱟᱥ ᱵᱩᱡᱷᱟᱹᱣ ᱨᱮᱱᱟᱜ ᱪᱮᱫ ᱫᱚ ᱵᱟᱹᱱᱩᱜᱼᱟ, ᱚᱱᱟ ᱠᱚᱜᱮ ᱧᱮᱞ ᱨᱮᱱᱟᱜ ᱡᱤᱱᱤᱥ ᱠᱟᱱᱟ᱾ ᱱᱚᱣᱟ ᱫᱚ ᱯᱷᱟᱥᱴ ᱤᱱᱟᱜᱩᱨᱮᱥᱚᱱ ᱦᱩᱭ ᱞᱮᱱᱟ 1829 ᱨᱮ, AD, 9th August, ᱱᱟᱡᱤᱢ ᱦᱩᱢᱟᱱᱡᱤ ᱵᱟᱦᱟᱫᱩᱨ᱾ ᱚᱱᱟ ᱴᱟᱭᱤᱢ ᱨᱮ, 1829 ᱴᱟᱭᱤᱢ ᱨᱮ ᱱᱚᱣᱟ ᱥᱴᱟᱨᱴᱤᱝ ᱮᱛᱚᱦᱚᱵ ᱞᱮᱜᱼᱟ ᱠᱚ, ᱚᱸᱰᱮ ᱚᱞ ᱟᱠᱟᱱᱟ᱾ ᱛᱚ ᱥᱟᱢᱟᱝ ᱥᱮᱫ ᱱᱤᱛᱚᱜ ᱥᱮᱱ ᱦᱩᱭᱩᱜ ᱠᱟᱱᱟ, ᱢᱟ ᱛᱤᱠᱤᱱ ᱫᱚ ᱞᱟᱦᱟ ᱠᱟᱱᱟ ᱠᱤᱱ, ᱦᱟᱱᱛᱮ ᱨᱮ ᱠᱷᱚᱱ ᱜᱮ ᱦᱚᱦᱚᱭᱮᱫᱼᱟᱭ ᱡᱮ ᱦᱤᱡᱩᱜ ᱯᱮ, ᱦᱤᱡᱩᱜ ᱯᱮ᱾ ᱨᱟᱹᱜᱤ ᱪᱟᱵᱟᱭᱮᱱᱟ᱾ ᱵᱟᱯᱨᱮ, ᱞᱟᱭᱤᱱ ᱧᱮᱞ ᱛᱟᱵᱚᱱ ᱯᱮ, ᱯᱩᱨᱟᱹ ᱚᱱᱟ ᱵᱷᱤᱛᱤᱨ ᱨᱮ ᱵᱚᱞᱚᱱ ᱠᱟᱱᱟ ᱠᱚ, ᱟᱨ ᱱᱚᱰᱮ ᱞᱟᱭᱤᱱ ᱧᱮᱞ ᱛᱟᱵᱚᱱ ᱯᱮ᱾ ᱚ ᱵᱟᱯᱨᱮ, ᱛᱤᱱᱟᱹᱜ ᱞᱟᱭᱤᱱ ᱦᱩᱭ ᱟᱠᱟᱱᱟ, ᱧᱮᱞ ᱛᱟᱵᱚᱱ ᱯᱮ ᱯᱩᱨᱟᱹ᱾ ᱟᱭᱳ᱾ ᱵᱷᱟᱹᱜᱤ ᱠᱟᱱᱟ, ᱞᱟᱦᱟ ᱵᱷᱤᱰᱤᱭᱳ ᱨᱮ ᱡᱟᱦᱟᱸ ᱞᱮ ᱫᱮᱠᱷᱟᱣᱮᱫ ᱯᱮ ᱛᱟᱦᱮᱱᱟ, ᱛᱟᱨᱟᱯᱤᱴ ᱥᱮᱱ ᱞᱮᱱᱟ ᱞᱮ᱾ ᱦᱳᱭ᱾ ᱚᱱᱟ ᱥᱮᱱ ᱦᱮᱡ ᱟᱠᱟᱱᱟᱞᱮ, ᱵᱟᱠᱷᱟᱱ ᱛᱮᱦᱮᱧᱟᱜ ᱱᱚᱣᱟ ᱦᱟᱡᱟᱨ ᱫᱩᱣᱟᱨᱤ ᱫᱟᱬᱟ ᱯᱚᱨᱮ ᱟᱨ ᱛᱟᱨᱟᱯᱤᱴ ᱦᱚᱸ ᱵᱟᱞᱮ ᱥᱮᱱ ᱠᱚᱜᱼᱟ᱾ ᱦᱳᱭ, ᱟᱨ ᱞᱟᱭᱤᱱ ᱧᱮᱞ ᱛᱟᱵᱚᱱ ᱯᱮ, ᱮᱠᱷᱚᱱ ᱟᱹᱣᱨᱤ ᱪᱟᱵᱟᱜᱼᱟ᱾ ᱟᱹᱞᱤᱧ ᱢᱟ ᱛᱟᱺᱜᱤ ᱛᱟᱲᱟᱢ ᱟᱠᱟᱫ ᱞᱮ 2 ᱚᱠᱟᱨᱮ ᱮᱛᱚᱦᱚᱵ ᱞᱮᱜᱼᱟ ᱞᱤᱧ ᱞᱟᱭᱤᱱ ᱞᱟᱹᱜᱤᱫ ᱛᱟᱲᱟᱢ, ᱚᱸᱰᱮ ᱜᱮ ᱢᱟᱱᱮ ᱢᱩᱪᱟᱹᱫᱚᱜ ᱠᱟᱱᱟ᱾ ᱟᱹᱰᱤ ᱠᱚᱥᱴᱚ ᱨᱮ ᱞᱟᱭᱤᱱ ᱫᱚ ᱧᱟᱢ ᱟᱠᱟᱫ ᱞᱮ ᱢᱩᱪᱟᱹᱫ᱾ ᱞᱟᱭᱤᱱ ᱫᱚ ᱟᱹᱰᱤ ᱞᱚᱜᱚᱱ ᱞᱚᱜᱚᱱ ᱜᱮ ᱥᱮᱱᱚᱜ ᱠᱟᱱᱟ, ᱚᱱᱠᱟ ᱫᱚ ᱵᱟᱝᱟ ᱡᱮ ᱟᱹᱰᱤ ᱜᱷᱟᱹᱲᱤ ᱞᱟᱭᱤᱱ ᱨᱮ ᱛᱤᱸᱜᱩ ᱠᱟᱱᱟᱞᱮ᱾ ᱛᱚ ᱞᱟᱭᱤᱱ ᱢᱟ ᱞᱚᱜᱚᱱ ᱞᱚᱜᱚᱱ ᱜᱮ ᱥᱮᱱᱚᱜ ᱠᱟᱱᱟ, ᱟᱥᱟᱭᱮᱫ ᱞᱤᱧ ᱱᱟᱦᱟᱜ ᱞᱚᱜᱚᱱ ᱜᱮ ᱧᱮᱞ ᱫᱟᱲᱮᱭᱟᱜᱼᱟ ᱞᱤᱧ ᱦᱟᱸᱜ᱾ ᱱᱩᱭ ᱢᱟ ᱯᱮᱥᱮᱱᱴ ᱪᱟᱵᱟ ᱟᱠᱟᱱᱟᱭ, ᱵᱮᱥ ᱵᱟᱝ ᱵᱩᱡᱷᱟᱹᱜᱼᱟ᱾ ᱦᱟᱡᱟᱨ ᱫᱩᱣᱟᱨᱤ, ᱱᱩᱭ ᱞᱟᱹᱭᱟ ᱠᱤ ᱦᱟᱡᱟᱨ ᱫᱩᱣᱟᱨᱤ ᱨᱮ ᱪᱮᱫ ᱦᱚᱸ ᱠᱷᱟᱥ ᱵᱟᱝ ᱧᱮᱞ ᱧᱟᱢᱤᱧ᱾ ᱪᱮᱫ ᱦᱚᱸ ᱵᱟᱹᱧ ᱧᱟᱢᱮᱫᱼᱟ ᱛᱚ᱾ ᱫᱟᱞ ᱢᱮᱭᱟ ᱠᱚ ᱞᱟᱹᱭᱟ᱾ ᱞᱟᱭᱤᱱ ᱞᱟᱭᱤᱱ ᱛᱮ ᱱᱤᱛᱚᱜ ᱥᱟᱢᱟᱝ ᱥᱮᱱ ᱥᱮᱴᱮᱨ ᱦᱩᱭ ᱠᱟᱱᱟᱞᱮ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱚᱨᱚᱠ ᱧᱮᱞᱚᱜ ᱠᱟᱱᱟ ᱥᱟᱢᱟᱝ ᱠᱷᱚᱱ᱾ ᱮᱠᱪᱩᱭᱮᱞᱤ ᱟᱞᱚᱴᱟ ᱦᱟᱱᱟ ᱥᱟᱭᱤᱰ ᱠᱷᱚᱱ ᱵᱟᱝ ᱧᱩᱨᱩᱜ ᱠᱟᱱᱟ, ᱚᱱᱟ ᱠᱷᱟᱹᱛᱤᱨ ᱠᱟᱹᱴᱤᱡ ᱧᱩᱛ ᱧᱩᱛ ᱧᱮᱞᱚᱜ ᱠᱟᱱᱟ, ᱢᱮᱱᱠᱷᱟᱱ ᱢᱮᱫ ᱛᱮ ᱟᱹᱰᱤ ᱪᱚᱨᱚᱠ ᱧᱮᱞᱚᱜ ᱠᱟᱱᱟ ᱱᱚᱣᱟ ᱟᱞᱮ ᱥᱮᱫ᱾ ᱟᱨ ᱥᱟᱢᱟᱝ ᱨᱮ ᱟᱹᱰᱤ ᱪᱚᱨᱚᱠ ᱜᱟᱨᱰᱮᱱ ᱴᱟᱭᱤᱯ ᱢᱮᱱᱟᱜᱼᱟ᱾ ᱟᱨ ᱦᱚᱲ ᱢᱟ ᱦᱚᱲ, ᱯᱩᱨᱟᱹ ᱵᱩᱨᱩᱫ ᱵᱩᱨᱩᱫ ᱦᱚᱲ᱾ ᱥᱟᱢᱟᱝ ᱨᱮ ᱧᱮᱞ ᱫᱟᱲᱮᱭᱟᱜ ᱠᱟᱱᱟ ᱯᱮ ᱥᱮ ᱵᱟᱝᱟ? ᱯᱩᱨᱟᱹ ᱞᱟᱭᱤᱱ ᱛᱮ ᱦᱚᱲ, ᱚᱱᱟ ᱪᱮᱛᱟᱱ ᱨᱮ ᱦᱚᱲ, ᱱᱚᱣᱟ ᱥᱟᱭᱤᱰ ᱦᱚᱲ, ᱢᱟᱱᱮ ᱡᱟᱦᱟᱸ ᱨᱮᱜᱮ ᱠᱚᱭᱚᱜᱟ ᱯᱮ ᱠᱷᱟᱹᱞᱤ ᱦᱚᱲ ᱟᱨ ᱦᱚᱲ᱾ ᱟᱞᱮ ᱢᱟ ᱠᱟᱹᱴᱤᱡ ᱱᱤᱛᱚᱜ ᱰᱤᱥᱮᱢᱵᱚᱨ ᱴᱟᱭᱤᱢ ᱨᱮ ᱦᱮᱡ ᱠᱟᱱᱟᱞᱮ, ᱱᱤᱛᱚᱜ ᱢᱟ ᱯᱤᱠᱱᱤᱠ ᱥᱤᱡᱮᱱ, ᱡᱷᱚᱛᱚ ᱦᱚᱲ ᱜᱮ ᱫᱟᱬᱟᱱ ᱩᱰᱩᱠ ᱠᱟᱱᱟ ᱠᱚ, ᱛᱚ ᱚᱱᱟ ᱠᱷᱟᱹᱛᱤᱨ ᱛᱮ ᱡᱟᱹᱥᱛᱤ ᱵᱷᱤᱲ ᱟᱠᱟᱱᱟ᱾ ᱟᱞᱮ ᱡᱩᱫᱤ ᱠᱟᱹᱴᱤᱡ ᱮᱴᱟᱜ ᱥᱤᱡᱮᱱ ᱨᱮ ᱦᱮᱡ ᱠᱚᱜᱼᱟ ᱞᱮ, ᱛᱟᱦᱚᱞᱮ ᱛᱚ ᱠᱟᱹᱴᱤᱡ ᱯᱷᱟᱸᱠᱟ ᱯᱷᱟᱸᱠᱟ ᱨᱮ ᱧᱮᱞ ᱫᱟᱲᱮ ᱠᱮᱭᱟ ᱞᱮ ᱟᱨ ᱟᱯᱮ ᱥᱟᱞᱟᱜ ᱦᱚᱸ ᱵᱮᱥ ᱞᱮᱠᱟ ᱥᱮᱭᱟᱨ ᱫᱟᱲᱮ ᱠᱮᱭᱟ ᱞᱮ ᱦᱚᱭᱛᱳ᱾ ᱟᱨ ᱱᱩᱭ ᱫᱚ ᱪᱷᱩᱴᱟᱹᱣ ᱠᱟᱱᱟ ᱟᱯᱮ ᱠᱚᱣᱟᱜ ᱠᱚᱢᱮᱱᱴ ᱨᱮᱱᱟᱜ ᱨᱤᱯᱞᱟᱭ ᱮᱢ, ᱢᱟᱱᱮ ᱠᱟᱹᱢᱤ ᱫᱚ ᱫᱚᱨᱠᱟᱨ ᱡᱟᱦᱟᱸ ᱨᱮᱜᱮ᱾ ᱴᱤᱠᱤᱴ ᱫᱚ ᱚᱠᱟᱨᱮ? ᱯᱩᱨᱟᱹ ᱫᱟᱬᱟᱱ ᱠᱚᱢᱯᱞᱤᱴ ᱪᱟᱵᱟ ᱠᱮᱜᱼᱟ ᱞᱮ, ᱪᱟᱞᱟᱣ ᱢᱟ ᱪᱟᱞᱟᱣ ᱮᱱᱟᱞᱮ, ᱢᱮᱱᱠᱷᱟᱱ ᱚᱱᱟ ᱵᱷᱤᱛᱨᱤ ᱨᱮᱫᱚ ᱵᱷᱤᱰᱤᱭᱳ ᱠᱤ ᱯᱷᱳᱴᱳ ᱮᱞᱟᱣ ᱵᱟᱝ ᱛᱟᱦᱮᱸ ᱞᱮᱱᱟ, ᱚᱱᱟ ᱠᱷᱟᱹᱛᱤᱨ ᱛᱮ ᱯᱷᱳᱴᱳ ᱩᱴᱷᱟᱹᱜᱼᱟ ᱥᱳᱱᱟ᱾ ᱟᱨ ᱱᱤᱛᱚᱜ ᱥᱟᱢᱟᱝ ᱥᱮᱱ ᱥᱮᱱ ᱦᱩᱭ ᱠᱟᱱᱟ, ᱯᱟᱹᱪᱷᱞᱟᱹ ᱨᱮ ᱡᱮ ᱧᱮᱞᱚᱜ ᱠᱟᱱᱟ ᱯᱮ, ᱧᱮᱞ ᱫᱟᱲᱮᱭᱟᱜ ᱠᱟᱱᱟ ᱯᱮ ᱯᱟᱹᱪᱷᱞᱟᱹ ᱣᱟᱞᱟ, ᱚᱱᱟᱜᱮ ᱞᱟᱭᱤᱱ ᱟᱛᱮ, ᱢᱟᱱᱮ ᱴᱤᱠᱤᱴ ᱞᱮᱜᱼᱟ ᱞᱮ, ᱚᱱᱟᱜᱮ ᱞᱟᱭᱤᱱ ᱟᱛᱮ ᱯᱩᱨᱟᱹ ᱠᱚᱢᱯᱞᱤᱴ ᱠᱮᱜᱼᱟ ᱞᱮ᱾ ᱵᱷᱤᱛᱤᱨ ᱨᱮ ᱢᱤᱭᱩᱡᱤᱭᱟᱢ ᱴᱟᱭᱤᱯ ᱛᱟᱦᱮᱸ ᱞᱮᱱᱟ᱾ ᱥᱤᱨᱤᱭᱟᱥᱞᱤ ᱦᱟᱛᱟᱣ ᱟᱠᱟᱫ, ᱯᱩᱨᱟᱹ ᱯᱷᱞᱟᱭᱤᱴ ᱢᱳᱰ ᱜᱚᱫ ᱟᱠᱟᱫ᱾ ᱚᱠᱚᱭ? ᱤᱧ? ᱩᱱᱠᱩ ᱞᱟᱹᱭ ᱜᱮᱭᱟ ᱠᱚ ᱥᱩᱭᱤᱪ ᱚᱯᱷ ᱢᱮ, ᱚᱱᱟ ᱠᱷᱟᱹᱛᱤᱨ ᱛᱮ ᱯᱷᱞᱟᱭᱤᱴ ᱢᱳᱰ ᱟᱠᱟᱫᱟᱹᱧ᱾ ᱛᱚ ᱪᱚᱞᱚ, ᱱᱤᱛᱚᱜ ᱧᱮᱞ ᱫᱟᱲᱮᱭᱟᱜ ᱠᱟᱱᱟ ᱯᱮ, ᱥᱟᱢᱟᱝ ᱥᱮᱱ ᱥᱮᱱ ᱦᱩᱭᱩᱜ ᱠᱟᱱᱟ, ᱵᱟᱝ ᱵᱟᱰᱟᱭ ᱱᱚᱣᱟ ᱨᱮᱱᱟᱜ ᱧᱩᱛᱩᱢ ᱪᱮᱫ᱾ ᱜᱟᱭᱤᱰ ᱦᱟᱛᱟᱣ ᱞᱮ ᱢᱮᱱᱛᱮ, ᱢᱮᱱᱠᱷᱟᱱ ᱱᱤᱛᱚᱜ ᱢᱟ ᱚᱱᱠᱟ ᱜᱟᱭᱤᱰ ᱠᱚ ᱪᱮᱫ ᱦᱚᱸ ᱵᱟᱞᱮ ᱧᱮᱞ ᱧᱟᱢ ᱞᱮᱭᱟ ᱞᱮ᱾ ᱠᱟᱴᱨᱟ ᱢᱚᱥᱡᱤᱫ᱾ ᱥᱤᱭᱳᱨ? ᱚᱱᱟ ᱠᱚ ᱞᱟᱹᱭᱟ ᱠᱚ᱾ ᱵᱟᱯᱮ ᱞᱟᱹᱭᱟ ᱱᱚᱣᱟ ᱫᱚ ᱠᱟᱴᱨᱟ ᱢᱚᱥᱡᱤᱫ ᱠᱟᱱᱟ᱾ ᱦᱮᱸ ᱪᱚᱝ, ᱠᱤᱱᱛᱩ ᱢᱚᱥᱡᱤᱫ ᱟᱜ ᱥᱮᱯ ᱨᱮᱜᱮ ᱢᱮᱱᱟᱜᱼᱟ, ᱦᱳᱣᱟᱭᱤᱴ ᱠᱟᱞᱟᱨ ᱟᱹᱰᱤ ᱪᱚᱨᱚᱠ ᱧᱮᱞᱚᱜ ᱠᱟᱱᱟ᱾ ᱟᱹᱰᱤ ᱪᱚᱨᱚᱠ ᱪᱮᱬᱮ ᱠᱚ ᱩᱰᱟᱹᱜ ᱠᱟᱱᱟ᱾ ᱱᱚᱣᱟ ᱥᱟᱭᱤᱰ ᱢᱤᱫᱴᱟᱝ ᱠᱟᱢᱟᱱ ᱦᱚᱸ ᱢᱮᱱᱟᱜᱼᱟ, ᱟᱹᱰᱤ ᱥᱮᱬᱟ ᱛᱮ ᱠᱟᱢᱟᱱ ᱢᱤᱫᱴᱟᱝ ᱢᱮᱱᱟᱜᱼᱟ᱾ ᱟᱨ ᱚᱱᱛᱮ ᱨᱮ ᱢᱤᱫᱴᱟᱝ ᱜᱚᱢᱵᱩᱡᱽ ᱴᱟᱭᱤᱯ ᱢᱮᱱᱟᱜᱼᱟ᱾ ᱟᱨ ᱦᱟᱱᱟ ᱥᱟᱭᱤᱰ ᱢᱤᱫᱴᱟᱝ ᱜᱷᱚᱲᱤ ᱴᱟᱭᱤᱯ ᱥᱮᱯ ᱨᱮᱱᱟᱜ ᱜᱷᱟᱱᱴᱟ ᱜᱷᱚᱨ ᱴᱟᱭᱤᱯ ᱢᱮᱱᱟᱜᱼᱟ, ᱜᱷᱟᱱᱴᱟ᱾ ᱵᱷᱤᱛᱤᱨ ᱨᱮᱢᱟ ᱵᱟᱠᱚ ᱮᱞᱟᱣ ᱛᱟᱦᱮᱸ ᱞᱮᱱᱟ, ᱢᱟᱱᱮ ᱵᱷᱤᱰᱤᱭᱳ ᱟᱨ ᱯᱷᱳᱴᱳᱜᱨᱟᱯᱷᱤ ᱞᱟᱹᱜᱤᱫ᱾ ᱠᱷᱟᱹᱞᱤ ᱟᱞᱮ ᱡᱟᱦᱟᱸ ᱧᱮᱞ ᱠᱮᱜᱼᱟ ᱞᱮ, ᱟᱨ ᱧᱮᱞ ᱦᱚᱸ ᱟᱹᱰᱤ, ᱢᱟᱱᱮ ᱪᱮᱫ ᱞᱟᱹᱜᱤᱫ ᱠᱚ ᱟᱹᱰᱤ ᱜᱟᱱ ᱠᱟᱞᱮᱠᱥᱚᱱ ᱫᱚᱦᱚ ᱠᱟᱜᱼᱟ ᱠᱚ᱾ ᱚᱱᱟ ᱵᱨᱤᱴᱤᱥ ᱟᱢᱚᱞ ᱨᱮ, ᱢᱚᱦᱟᱨᱟᱡᱟ ᱴᱟᱭᱤᱢ ᱨᱮ ᱡᱚ ᱥᱤᱨᱟᱡᱩᱫᱫᱳᱞᱟ ᱛᱟᱦᱮᱸ ᱞᱮᱱᱟ, ᱦᱩᱢᱟᱭᱩᱱ ᱡᱟ ᱵᱟᱦᱟᱫᱩᱨ ᱥᱟᱦ ᱛᱟᱦᱮᱸ ᱞᱮᱱᱟ᱾ ᱦᱩᱢᱟᱭᱩᱱ᱾ ᱩᱱᱤ ᱢᱤᱫᱴᱤᱡ ᱯᱨᱮᱠᱴᱤᱥ ᱟᱠᱟᱫ ᱦᱩᱢᱟᱭᱩᱱ, ᱚᱱᱟᱜᱮ ᱨᱚᱴᱟ ᱢᱟᱨᱟᱭᱟ ᱮᱱᱟᱝ ᱠᱷᱚᱱ᱾ ᱪᱟᱞᱟᱜ, ᱟᱪᱪᱷᱟ, ᱴᱷᱤᱠ ᱜᱮᱭᱟ, ᱩᱱᱤ ᱦᱩᱢᱟᱭᱩᱱ ᱡᱷᱟ᱾ ᱡᱷᱟ᱾ ᱦᱳᱭ᱾ ᱵᱟᱦᱟᱫᱩᱨ ᱫᱚ ᱚᱠᱚᱭ ᱞᱟᱹᱭᱟ, ᱟᱢ ᱵᱟᱵᱟ? ᱚ, ᱵᱟᱯᱤ ᱚᱸᱰᱮ ᱜᱮ ᱢᱮᱱᱟᱭᱟ᱾ ᱛᱚ ᱩᱱᱠᱩᱣᱟᱜ ᱜᱮ ᱠᱟᱞᱮᱠᱥᱚᱱ, ᱡᱮᱢᱛᱤ ᱩᱱᱠᱩᱣᱟᱜ ᱛᱚᱞᱣᱟᱨ, ᱩᱱᱠᱩᱣᱟᱜ ᱰᱨᱮᱥ, ᱩᱱᱠᱩᱣᱟᱜ ᱨᱮᱦᱮᱱ ᱥᱮᱦᱮᱱ ᱠᱚ, ᱚᱱᱟ ᱢᱤᱭᱩᱡᱤᱭᱟᱢ ᱢᱤᱫᱴᱤᱡ ᱵᱮᱱᱟᱣ ᱟᱠᱟᱫ ᱠᱚ, ᱚᱱᱟᱜᱮ᱾ ᱦᱳᱭ᱾ ᱟᱨ ᱚᱸᱰᱮ ᱠᱚᱵᱟᱴ ᱨᱮ ᱚᱞᱟ ᱦᱚᱸ ᱚᱞ ᱟᱠᱟᱱᱟ, ᱠᱷᱤᱲᱠᱤ ᱨᱮ ᱚᱞ ᱟᱠᱟᱱᱟ ᱛᱤᱱᱟᱹᱝ ᱴᱤ ᱜᱮᱴ ᱱᱚᱢᱵᱚᱨ᱾ ᱟᱫᱚ ᱚᱱᱠᱟ ᱯᱟᱨᱴᱤᱠᱩᱞᱟᱨᱞᱤ 1000 ᱴᱤ ᱢᱟ ᱵᱟᱝ ᱞᱮᱠᱷᱟᱜ ᱠᱟᱱᱟ, ᱠᱷᱟᱹᱞᱤ ᱢᱤᱫᱴᱟᱝ ᱯᱷᱞᱳᱨ ᱜᱮ ᱠᱷᱩᱞᱟᱹᱣ ᱠᱟᱜᱼᱟ ᱠᱚ᱾ ᱚᱱᱟ ᱨᱮᱜᱮ, ᱦᱳᱭ, ᱵᱟᱨᱭᱟ ᱯᱷᱞᱳᱨ᱾ ᱢᱤᱫᱴᱟᱝ ᱯᱷᱞᱳᱨ ᱜᱮ ᱪᱮᱛᱟᱱ, ᱠᱷᱟᱹᱞᱤ ᱱᱚᱛᱮ ᱠᱷᱚᱱ ᱨᱟᱠᱟᱵ ᱠᱟᱛᱮ ᱪᱮᱛᱟᱱ᱾ ᱚᱱᱟ ᱨᱮᱜᱮ 374 ᱚᱵᱫᱤ ᱟᱞᱮ ᱦᱤᱥᱟᱹᱵ ᱠᱮᱜᱼᱟ ᱞᱮ᱾ ᱦᱤᱥᱟᱹᱵ ᱠᱮᱜᱼᱟ ᱞᱮ᱾ ᱛᱚ ᱛᱟᱦᱮᱸ ᱠᱚᱜᱼᱟ ᱟᱨᱚ ᱢᱤᱫᱴᱤᱡ ᱪᱮᱛᱟᱱ ᱯᱷᱞᱳᱨ ᱧᱮᱞ ᱫᱟᱲᱮᱭᱟᱜᱼᱟ ᱯᱮ, ᱜᱨᱟᱣᱩᱱᱰ ᱯᱷᱞᱳᱨ, ᱢᱤᱰᱤᱞ ᱯᱷᱞᱳᱨ, ᱪᱮᱛᱟᱱ ᱯᱷᱞᱳᱨ᱾ ᱦᱳᱭ᱾ ᱛᱚ ᱟᱹᱰᱤ ᱜᱟᱱ ᱢᱟᱱᱮ ᱢᱮᱱᱟᱜ ᱢᱟ ᱢᱮᱱᱟᱜᱼᱟ, ᱛᱚ ᱚᱱᱟᱜᱮ ᱛᱟᱦᱮᱸ ᱠᱚᱜᱼᱟ᱾ ᱟᱨ 1000 ᱴᱤ ᱛᱷᱚᱨ ᱨᱮᱱᱟᱜ ᱟᱵᱚ ᱚᱠᱚᱭ ᱞᱮᱠᱷᱟᱭ ᱞᱟᱹᱜᱤᱫ ᱵᱚᱱᱟ, ᱚᱱᱟ ᱢᱟ ᱱᱤᱛᱚᱜ ᱠᱚᱱᱥᱴᱨᱟᱠᱥᱚᱱ ᱯᱩᱨᱟᱹ ᱠᱷᱟᱨᱟᱯ ᱪᱟᱵᱟ ᱟᱠᱟᱱᱟ᱾ ᱚᱱᱟ ᱠᱷᱟᱹᱛᱤᱨ ᱵᱟᱠᱚ ᱮᱞᱟᱭᱟ ᱠᱚ᱾ ᱟᱨ ᱱᱤᱛᱚᱜ ᱫᱚ ᱚᱱᱟᱜᱮ ᱧᱮᱞ ᱛᱟᱦᱮᱸ ᱞᱮᱱᱟ᱾ ᱦᱮᱸ ᱛᱚ᱾ ᱱᱤᱛᱚᱜ ᱟᱨ ᱢᱤᱫᱴᱤᱡ ᱯᱞᱟᱱ ᱢᱮᱱᱟᱜ ᱛᱟᱞᱮᱭᱟ, ᱪᱮᱫ ᱢᱚᱛᱤᱡᱷᱤᱞ ᱥᱮ ᱪᱮᱫ ᱞᱟᱹᱭᱮᱜᱼᱟ ᱠᱚ᱾ ᱟᱨ ᱡᱩᱫᱤ ᱱᱤᱛᱚᱜ ᱢᱟ ᱵᱤᱞᱚᱢ ᱤᱫᱤᱭᱮᱱᱟᱞᱮ, 3ᱴᱟ ᱤᱫᱤᱭᱮᱱᱟ, ᱛᱚ ᱡᱩᱫᱤ ᱚᱸᱰᱮ ᱥᱮᱴᱮᱨ ᱫᱟᱲᱮᱭᱟᱱᱟᱞᱮ ᱛᱚ ᱱᱟᱯᱟᱭ ᱠᱟᱛᱷᱟ, ᱟᱨ ᱵᱟᱠᱷᱟᱱ ᱚᱲᱟᱜ᱾ ᱦᱳᱭ, ᱥᱟᱺᱜᱤᱧ ᱦᱚᱸ ᱥᱟᱺᱜᱤᱧ ᱜᱮᱭᱟ᱾ ᱦᱳᱭ᱾ ᱟᱞᱮ ᱢᱟ 9ᱴᱟ ᱨᱮ ᱚᱰᱚᱠ ᱞᱮᱱᱟᱞᱮ, 12ᱴᱟ ᱨᱮ ᱥᱮᱴᱮᱨ ᱮᱱᱟᱞᱮ, ᱦᱚᱨ ᱦᱚᱸ ᱠᱷᱟᱨᱟᱯ ᱠᱷᱟᱹᱛᱤᱨ ᱛᱮ᱾ ᱟᱹᱰᱤ ᱯᱷᱮᱢᱟᱥ ᱜᱮᱭᱟ, ᱚᱱᱟ ᱠᱷᱟᱹᱛᱤᱨ ᱛᱮᱜᱮ ᱦᱮᱡ ᱦᱩᱭ ᱞᱮᱱᱟ᱾ ᱪᱚᱞᱚ ᱦᱟᱸᱰᱮ ᱜᱮ ᱨᱚᱯᱚᱲ ᱟᱵᱚᱱ, ᱱᱤᱛᱚᱜ ᱵᱷᱤᱲ ᱜᱮᱭᱟ᱾ ᱠᱩᱲᱤ ᱦᱚᱯᱚᱱ ᱱᱚᱣᱟ ᱫᱚᱠᱟᱱ ᱧᱮᱞ ᱞᱮᱠᱷᱟᱱ ᱜᱮ ᱩᱱᱠᱩ ᱟᱴᱠᱟᱣ ᱫᱚᱦᱚ ᱜᱮᱭᱟ ᱠᱚ᱾ ᱠᱟᱛᱷᱟ ᱵᱟᱭ ᱵᱩᱡᱷᱟᱹᱣ ᱜᱮᱭᱟ ᱛᱚ᱾ ᱦᱟᱡᱟᱨ ᱫᱩᱣᱟᱨᱤ ᱢᱟ ᱮᱱᱟᱝ ᱧᱮᱞ ᱠᱮᱜᱼᱟ ᱞᱮ, ᱟᱨ ᱥᱳᱱᱟ ᱢᱟ ᱞᱟᱹᱭ ᱠᱮᱜᱼᱟᱭ ᱡᱮ ᱚᱱᱟ ᱴᱟᱭᱤᱢ ᱨᱮ ᱩᱰᱩᱠᱚᱜ ᱠᱟᱱ ᱛᱟᱦᱮᱱᱟᱞᱮ ᱡᱷᱚᱛᱚ ᱦᱚᱲ ᱛᱮ᱾ ᱛᱟᱨᱯᱚᱨ ᱩᱰᱩᱠ ᱵᱟᱲᱟ ᱠᱟᱛᱮ ᱱᱤᱛᱚᱜ ᱫᱚ ᱥᱮᱱᱚᱜ ᱠᱟᱱᱟᱞᱮ ᱢᱚᱛᱤᱡᱷᱤᱞ ᱥᱮᱱ᱾ ᱤᱧ ᱦᱚᱸ ᱵᱟᱝ ᱵᱟᱰᱟᱭᱤᱧ, ᱢᱚᱛᱤᱡᱷᱤᱞ ᱦᱚᱸ ᱢᱤᱫᱴᱟᱝ ᱱᱚᱰᱮ ᱧᱩᱛᱩᱢ ᱜᱮᱭᱟ᱾ ᱧᱩᱛᱩᱢ ᱜᱮᱭᱟ ᱟᱨ ᱯᱷᱮᱢᱟᱥ ᱜᱮᱭᱟ᱾ ᱛᱚ ᱛᱚ ᱪᱚᱞᱚ, ᱟᱞᱮ ᱦᱚᱸ ᱡᱮᱢᱚᱱ ᱱᱟᱣᱟ, ᱟᱯᱮ ᱦᱚᱸ ᱥᱮᱭᱟᱨᱮᱫ ᱯᱮᱭᱟᱞᱮ ᱱᱟᱦᱟᱜ ᱠᱟᱹᱴᱤᱡ ᱠᱟᱹᱴᱤᱡ᱾ ᱡᱟᱦᱟᱸ ᱧᱮᱞᱮᱫ ᱟᱞᱮ ᱡᱚᱛᱚ ᱜᱮ ᱥᱮᱭᱟᱨᱮᱫ ᱯᱮᱭᱟᱞᱮ᱾ ᱟᱨ ᱱᱩᱠᱩ ᱯᱮ ᱦᱚᱲ ᱞᱟᱦᱟ ᱠᱟᱱᱟ ᱠᱚ᱾ ᱟᱠᱚ ᱜᱮ ᱟᱹᱞᱤᱧᱤᱡ ᱴᱩᱨ ᱜᱟᱭᱤᱰ ᱠᱟᱱᱟ ᱠᱚ᱾ ᱦᱳᱭ᱾ ᱯᱷᱳᱱ ᱠᱚ ᱠᱩᱢᱵᱽᱲᱩ ᱦᱚᱪᱚᱭ ᱞᱟᱹᱜᱤᱫ ᱱᱟᱦᱟᱜ᱾ ᱚᱱᱟ ᱠᱷᱟᱹᱛᱤᱨ ᱛᱮ ᱵᱮᱥ ᱞᱮᱠᱟᱧ ᱯᱮᱠᱤᱝ ᱠᱮᱫ᱾ ᱟᱨ ᱱᱩᱭ ᱡᱮᱴᱟ ᱞᱟᱹᱭᱮᱫ ᱛᱟᱦᱮᱱᱮ ᱡᱮ ᱩᱱᱠᱩ ᱯᱮ ᱦᱚᱲ ᱜᱮ ᱟᱞᱮᱭᱤᱡ ᱴᱩᱨ ᱜᱟᱭᱤᱰ ᱠᱟᱱᱟ, ᱟᱨ ᱟᱹᱞᱤᱧ ᱢᱟ ᱩᱲᱤᱥᱥᱟ ᱠᱷᱚᱱ ᱦᱮᱡ ᱠᱟᱱᱟᱞᱤᱧ, ᱪᱮᱫ ᱦᱚᱸ ᱵᱟᱹᱞᱤᱧ ᱵᱟᱲᱟᱭᱟᱞᱤᱧ᱾ ᱚᱸᱰᱨᱚᱡ, ᱢᱤᱢᱤᱫᱴᱟᱝ ᱚᱸᱰᱨᱚᱡ᱾ ᱛᱟ ᱥᱟᱢᱟᱝ ᱥᱮᱫ ᱱᱚᱰᱮ ᱦᱚᱸ ᱚᱱᱠᱟ ᱜᱮ, ᱱᱤᱛᱚᱜ ᱢᱟ ᱵᱟᱲᱟᱭ ᱜᱮᱭᱟ ᱯᱮ, ᱡᱟᱦᱟᱸ ᱥᱮᱫ ᱜᱮ ᱪᱟᱞᱟᱜ ᱯᱮ, ᱠᱷᱟᱹᱞᱤ ᱠᱤᱨᱤᱧ ᱨᱮᱱᱟᱜ ᱡᱤᱱᱤᱥ᱾ ᱦᱳᱭ, ᱠᱤᱨᱤᱧ ᱨᱮᱱᱟᱜ ᱡᱤᱱᱤᱥ ᱯᱩᱨᱟᱹ ᱜᱟᱫᱟ ᱜᱟᱫᱟ᱾ ᱡᱚᱛᱚ ᱦᱚᱲ ᱡᱮ ᱨᱮᱜᱮ ᱪᱟᱞᱟᱜ ᱠᱟᱱᱟ ᱠᱚ, ᱟᱞᱮ ᱦᱚᱸ ᱚᱱᱛᱮ ᱨᱮᱜᱮ ᱥᱮᱱᱚᱜ ᱠᱟᱱᱟᱞᱮ ᱱᱟᱦᱟᱜ᱾ ᱱᱚᱣᱟ ᱠᱚ ᱡᱮ ᱠᱩᱥᱤᱜ ᱠᱷᱟᱱ ᱡᱮ ᱦᱟᱛᱟᱭᱟᱢ, ᱮᱢᱚᱱ ᱫᱟᱢ ᱠᱚ ᱞᱟᱹᱭᱟ ᱠᱚ ᱡᱮ ᱯᱟᱹᱪᱷᱞᱟᱹ ᱥᱟᱭᱤᱰ ᱠᱷᱚᱱ ᱜᱮ ᱫᱟᱹᱲ ᱜᱮ ᱥᱟᱱᱟᱣᱟ᱾ ᱦᱮᱸ? ᱟᱨ ᱟᱹᱞᱤᱧᱟᱜ ᱢᱟ ᱵᱟᱲᱟᱭ ᱜᱮᱭᱟ ᱯᱮ, ᱵᱷᱟᱲᱟ ᱚᱲᱟᱜ ᱨᱮ ᱛᱟᱦᱮᱱ ᱠᱟᱱᱟᱞᱤᱧ, ᱚᱠᱟᱨᱮ ᱥᱟᱡᱟᱭᱟᱞᱤᱧ? ᱟᱨ ᱱᱚᱰᱮ ᱢᱟ ᱚᱲᱟᱜ ᱟᱹᱣᱨᱤ ᱠᱚᱢᱯᱞᱤᱴᱚᱜᱼᱟ ᱱᱟᱦᱟᱜ᱾ ᱛᱚ ᱟᱜᱮ ᱚᱲᱟᱜ ᱠᱚ ᱠᱚᱢᱯᱞᱤᱴ ᱞᱮᱜᱮ, ᱛᱟᱨᱯᱚᱨᱮ ᱠᱤᱨᱤᱧᱟᱹᱧ ᱱᱟᱦᱟᱜ, ᱮᱠᱫᱚᱢ ᱥᱟᱡᱟᱭᱟᱹᱧ᱾ ᱟᱨ ᱱᱚᱜᱼᱚᱭ হাজার চল্লিশ না, এখানে লাগবে, এখানে কাউন্টার দেখো, 5 বছর পর টিকিট লাগবে এখানে। ᱱᱚᱣᱟ ᱦᱩᱭᱩᱜ ᱠᱟᱱᱟ ᱢᱚᱛᱤᱡᱷᱤᱞ ᱨᱮᱱᱟᱜ ᱯᱩᱨᱟᱹ ᱜᱮᱴ, ᱟᱨ 30 ᱴᱟᱠᱟ ᱠᱟᱛᱮ ᱱᱚᱰᱮ ᱮᱱᱴᱨᱤ ᱯᱷᱤ ᱦᱟᱛᱟᱣ ᱠᱮᱜᱼᱟ ᱠᱚ᱾ ᱟᱹᱞᱤᱧ ᱦᱚᱸ ᱵᱟᱹᱞᱤᱧ ᱵᱟᱰᱟᱭ ᱞᱤᱧ ᱪᱮᱫ ᱵᱷᱤᱛᱨᱤ ᱨᱮ ᱪᱮᱫ ᱪᱮᱫ ᱠᱚ ᱢᱮᱱᱟᱜᱼᱟ᱾ ᱜᱟᱨᱰᱮᱱ ᱢᱮᱱᱟᱜᱼᱟ, ᱦᱮᱸ? ইকো পার্ক, ᱦᱳᱭ, ᱴᱷᱤᱠ᱾ সাইকেল আছে, বোট আছে, সব আছে। ᱚ ᱦᱚᱸ, ᱢᱟᱱᱮ one type of eco park ᱞᱮᱠᱟ ᱱᱟ? ᱦᱳᱭ, ᱦᱳᱭ᱾ ᱤᱠᱳ ᱯᱟᱨᱠ ᱞᱮᱠᱟ ᱜᱮ ᱢᱮᱱᱟᱜᱼᱟ᱾ ᱟᱹᱰᱤ ᱥᱮᱬᱟ ᱛᱮ ᱡᱟᱭᱜᱟ ᱠᱚ ᱜᱷᱮᱨᱟ ᱢᱮᱱᱟᱜᱼᱟ᱾ ᱟᱨ ᱵᱳᱴᱤᱝ ᱠᱚ, ᱥᱟᱭᱠᱮᱞᱤᱝ ᱠᱚ, ᱱᱚᱣᱟ ᱠᱚᱜᱮ ᱢᱮᱱᱟᱜᱼᱟ᱾ ᱛᱚ ᱫᱮᱠᱷᱟᱭ ᱯᱮ, ᱠᱟᱹᱴᱤᱡ ᱠᱟᱹᱴᱤᱡ ᱧᱮᱞ ᱯᱮ ᱟᱯᱮ ᱦᱚᱸ᱾ ᱚᱱᱠᱟ ᱯᱟᱨᱠ ᱴᱟᱭᱤᱯ ᱟᱨᱠᱤ, ᱜᱤᱫᱽᱨᱟᱹ ᱠᱚ ᱦᱮᱡ ᱠᱟᱱᱟ ᱠᱚ, ᱜᱤᱫᱽᱨᱟᱹ ᱞᱟᱹᱜᱤᱫ ᱱᱚᱱᱛᱮ ᱨᱮ ᱯᱟᱨᱠ ᱠᱚ ᱢᱮᱱᱟᱜᱼᱟ᱾ ᱚᱸᱰᱮ ᱠᱷᱮᱞᱮᱜᱼᱟ ᱠᱚ, ᱚᱱᱟ ᱢᱤᱠᱤ ᱢᱟᱣᱩᱥ ᱴᱟᱭᱤᱯ ᱨᱮ ᱫᱚᱱ ᱵᱟᱲᱟᱭᱮᱜᱼᱟ ᱠᱚ᱾ ᱱᱚᱣᱟ ᱜᱮ ᱦᱩᱭᱩᱜ ᱠᱟᱱᱟ ᱢᱚᱛᱤᱡᱷᱤᱞ ᱱᱟ᱾ ᱡᱷᱤᱞ ᱫᱚ ᱚᱱᱟ ᱠᱟᱱᱟ᱾ ᱟᱨ ᱡᱷᱤᱞ ᱫᱚ ᱦᱟᱸᱰᱮ ᱢᱮᱱᱟᱜᱼᱟ, ᱢᱟᱱᱮ ᱜᱟᱹᱰᱭᱟᱹ ᱴᱟᱭᱤᱯ ᱟᱨᱠᱤ᱾ ᱱᱚᱱᱛᱮ ᱴᱚᱭ ᱴᱨᱮᱱ ᱛᱟᱦᱮᱸ ᱞᱮᱱᱟ, ᱫᱮᱡ ᱠᱟᱱᱟ ᱠᱚ ᱴᱚᱭ ᱴᱨᱮᱱ ᱠᱚ, ᱚᱱᱟ ᱠᱚᱜᱮ ᱴᱚᱭ ᱴᱨᱮᱱ, ᱢᱟᱱᱮ ᱤᱠᱳ ᱯᱟᱨᱠ ᱨᱮ ᱚᱠᱟ ᱠᱚ ᱢᱮᱱᱟᱜᱼᱟ, ᱤᱠᱳ ᱯᱟᱨᱠ, ᱚᱱᱠᱟ ᱴᱟᱭᱤᱯ ᱜᱮ ᱟᱨᱠᱤ᱾ ᱱᱚᱣᱟ ᱫᱚ ᱢᱩᱨᱥᱤᱫᱟᱵᱟᱫᱽ ᱨᱮᱱᱟᱜ ᱯᱟᱨᱠ ᱠᱟᱱᱟ ᱢᱤᱫᱴᱟᱝ ᱯᱷᱮᱢᱟᱥ ᱵᱟᱞᱟ᱾ ᱟᱨ ᱱᱚᱣᱟ ᱥᱟᱭᱤᱰ ᱧᱮᱞ ᱛᱟᱵᱚᱱ ᱯᱮ, ᱛᱤᱱᱟᱹᱜ ᱪᱚᱨᱚᱠ ᱵᱟᱦᱟ ᱫᱟᱨᱮ, ᱣᱟᱣ᱾ ᱥᱟᱱᱛᱟᱲ ᱛᱮᱫᱚ ᱠᱚ ᱢᱮᱛᱟᱜᱼᱟ ᱠᱩᱥᱵᱤ ᱵᱟᱦᱟ᱾ ᱦᱳᱭ, ᱟᱭᱢᱟ ᱥᱟᱺᱜᱤᱧ ᱠᱷᱚᱱ ᱧᱮᱞ ᱞᱮᱭᱟᱹᱧ, ᱠᱤᱱᱛᱩ ᱦᱤᱡᱩᱜ ᱟᱞᱮ᱾ ᱫᱩ, ᱚᱸᱰᱮ ᱫᱩ᱾ ᱫᱩ, ᱠᱟᱹᱴᱤᱡ ᱪᱩᱞᱩᱝ ᱯᱷᱳᱴᱳ ᱩᱴᱷᱟᱹ᱾ ᱱᱮᱠᱥᱴ ᱴᱟᱭᱤᱢ ᱠᱷᱚᱱ ᱥᱳᱱᱟ ᱦᱚᱸ ᱚᱱᱠᱟ ᱥᱟᱡᱟ ᱠᱟᱛᱮ ᱟᱹᱜᱩᱭᱟᱹᱧ ᱱᱟᱦᱟᱜ᱾ ᱟᱨ ᱤᱧ ᱫᱚ 5 ᱴᱟᱠᱟ ᱠᱟᱛᱮ ᱪᱟᱨᱡᱽ ᱟᱛᱮ᱾ ᱩᱱᱠᱩ ᱯᱷᱳᱴᱳ ᱩᱴᱷᱟᱹᱣ ᱦᱤᱡᱩᱜᱼᱟ ᱠᱚ, ᱤᱧ ᱞᱟᱹᱭᱟ 5 ᱴᱟᱠᱟ ᱫᱮ, ᱛᱟᱨᱯᱚᱨ ᱯᱷᱳᱴᱳ ᱩᱴᱷᱟᱹᱣ᱾ ᱪᱮᱫᱠᱟ ᱦᱩᱭᱩᱜᱼᱟ ᱟᱭᱰᱤᱭᱟ? ᱟᱹᱰᱤ ᱪᱮᱦᱨᱟ᱾ ᱢᱟᱱᱮ ᱱᱚᱰᱮ 30 ᱴᱟᱠᱟ᱾ ᱠᱚᱭ ᱠᱷᱚᱱ ᱢᱟ ᱵᱮᱴᱟᱨ ᱱᱚᱝᱠᱟ᱾ ᱟᱨ ᱵᱟᱹᱵᱩ ᱫᱚ ᱱᱤᱛᱚᱜ ᱞᱟᱹᱭᱟ ᱵᱳᱴ ᱨᱮ ᱫᱮᱡᱚᱜ ᱞᱟᱹᱜᱤᱫ, ᱠᱤᱱᱛᱩ ᱵᱳᱴ ᱨᱮ ᱫᱮᱡᱚᱜ ᱞᱟᱹᱜᱤᱫ ᱯᱮᱥᱮᱱᱥ ᱵᱟᱹᱱᱩᱜᱼᱟ᱾ ᱵᱟᱠᱷᱟᱱ ᱢᱤᱫᱴᱟᱝ ᱠᱟᱹᱢᱤ ᱯᱮ, ᱱᱚᱣᱟ ᱠᱚᱨᱮ ᱫᱩᱲᱩᱵ ᱠᱟᱛᱮ ᱡᱤᱨᱟᱹᱜ ᱯᱮ ᱥᱮ᱾ ᱵᱟᱝᱟ, ᱵᱟᱝᱟ, ᱵᱳᱴ ᱨᱮ᱾ ᱚᱦᱚ, ᱮᱠᱪᱩᱭᱮᱞᱤ ᱢᱟ ᱞᱟᱹᱭᱮᱜᱼᱟ ᱱᱚᱣᱟ ᱢᱟ ᱢᱚᱛᱤ ᱡᱷᱤᱞ ᱠᱟᱱᱟ, ᱡᱷᱤᱞ ᱜᱮ ᱡᱩᱫᱤ ᱵᱟᱵᱚᱱ ᱧᱮᱞᱟ ᱛᱟᱦᱞᱮ ᱪᱮᱫ ᱦᱩᱭᱱᱟ? ᱛᱚ ᱡᱷᱤᱞᱴᱟ ᱧᱮᱞ ᱠᱟᱛᱮ ᱩᱴᱷᱟᱹᱜ ᱟᱞᱮ᱾ ᱱᱟ, ᱱᱟ᱾ ᱵᱩᱡᱷᱟᱹᱣ ᱠᱮᱜᱼᱟᱢ? ᱡᱷᱤᱞ ᱧᱮᱞ ᱠᱟᱛᱮ ᱚᱲᱟᱜ ᱨᱮ᱾ ᱢᱚᱛᱤ ᱩᱯᱩᱨᱤ᱾ ᱡᱷᱤᱞ ᱴᱷᱮᱱ ᱪᱟᱞᱟᱜ ᱟᱢ ᱛᱚᱵᱮ ᱛᱚ ᱢᱚᱛᱤ ᱧᱟᱢᱟᱢ, ᱚᱱᱟ ᱵᱷᱤᱛᱤᱨ ᱨᱮ ᱢᱚᱛᱤ ᱢᱮᱱᱟᱜᱼᱟ, ᱢᱚᱛᱤ ᱡᱷᱤᱞ᱾ ᱤᱧ ᱦᱚᱸ ᱢᱚᱛᱤ ᱯᱟᱸᱡᱟᱭᱮᱫ ᱤᱧ᱾ ᱚᱦᱚ, ᱟᱨ ᱵᱟᱦᱟ ᱢᱟ ᱵᱟᱦᱟ ᱟᱹᱰᱤ ᱪᱚᱨᱚᱠ ᱧᱮᱞᱚᱜ ᱠᱟᱱᱟ ᱥᱮ? ᱚᱱᱟ ᱴᱟᱭᱤᱢ ᱨᱮ ᱜᱮᱱᱰᱩᱥ ᱵᱟᱦᱟ ᱧᱮᱞ ᱠᱮᱜᱼᱟᱢ? ᱜᱮᱱᱰᱩᱥ ᱱᱟ ᱚᱱᱟ? ᱜᱮᱱᱰᱩᱥ᱾ ᱱᱟ, ᱱᱟ, ᱪᱮᱫ ᱞᱟᱹᱭᱟ ᱠᱚ? ᱠᱩᱥᱵᱤ᱾ ᱜᱮᱱᱰᱩᱥ ᱵᱟᱦᱟ᱾ ᱠᱩᱥᱩᱢᱵᱤ ᱵᱟᱦᱟ᱾ ᱠᱩᱥᱵᱤ ᱵᱟᱦᱟ, ᱠᱩᱥᱵᱤ᱾ ᱚᱠᱟᱨᱮ, ᱚᱠᱟᱨᱮ? ᱚᱸᱰᱮ ᱪᱮ ᱩᱱᱤ ᱠᱷᱮᱞᱟ ᱫᱮᱠᱷᱟᱭᱮᱫ ᱛᱟᱦᱮᱱᱮ᱾ ᱨᱟᱭᱤᱴ ᱨᱮ ᱛᱟᱦᱮᱸ ᱞᱮᱱᱟ, ᱵᱟᱢ ᱧᱮᱞ ᱟᱠᱟᱫ? ᱚ, ᱟᱫᱚ ᱩᱱᱟᱹᱜ ᱥᱮᱬᱟ ᱥᱮᱬᱟ ᱯᱩᱨᱟᱹ ᱠᱩᱥᱩᱢᱵᱤ ᱵᱟᱦᱟ᱾ ᱱᱩᱭ ᱫᱚ ᱢᱤᱥ ᱠᱮᱜᱼᱟᱭ᱾ ᱟᱨ ᱢᱟ ᱫᱚ ᱪᱮᱫ ᱠᱚᱪᱚ, ᱢᱟ ᱱᱚᱣᱟ ᱠᱚᱨᱮ ᱫᱚ ᱟᱞᱚᱢ ᱥᱟᱵᱟ᱾ ᱪᱮᱫ ᱫᱟᱨᱮ ᱠᱟᱱᱟ? ᱡᱟᱹᱱᱩᱢ ᱫᱟᱨᱮ ᱥᱮ ᱪᱮᱫ ᱫᱟᱨᱮ ᱠᱟᱱᱟ? ᱟᱢ ᱫᱚ ᱩᱱᱟᱹᱜ ᱧᱮᱞ ᱫᱚ ᱚᱠᱚᱭ ᱢᱮᱛᱟ ᱠᱟᱜ ᱢᱮᱭᱟ? ᱟᱢ ᱡᱟᱹᱱᱩᱢ ᱥᱮ ᱪᱮᱫ ᱠᱟᱱᱟ? ᱟᱨ ᱚᱱᱟ ᱫᱟᱨᱮ ᱠᱚ ᱟᱹᱰᱤ ᱪᱚᱨᱚᱠ ᱯᱩᱨᱟᱹ ᱠᱟᱴᱤᱝ ᱟᱠᱟᱫ ᱠᱚ, ᱟᱹᱰᱤ ᱪᱚᱨᱚᱠ ᱧᱮᱞᱚᱜ ᱠᱟᱱᱟ ᱥᱮ? ᱚᱱᱟ ᱫᱚ ᱫᱟᱨᱮ ᱛᱮ ᱵᱮᱱᱟᱣ ᱟᱠᱟᱫ ᱠᱚ ᱥᱮ ᱚᱱᱠᱟ ᱛᱮᱜᱮ? ᱚᱱᱟᱴᱟ? ᱥᱤᱢᱮᱱᱴ ᱛᱮᱜᱮ ᱵᱮᱱᱟᱣ ᱠᱟᱛᱮ᱾ ᱢᱟ, ᱚᱱᱟ ᱧᱮᱞ ᱢᱮᱥᱮ, ᱚᱱᱟ ᱥᱤᱢᱮᱱᱴ ᱛᱮ ᱵᱮᱱᱟᱣ ᱟᱠᱟᱫ ᱠᱚ ᱥᱮ ᱫᱟᱨᱮ ᱠᱟᱱᱟ? ᱚᱱᱟ ᱫᱚ ᱥᱤᱢᱮᱱᱴ, ᱥᱤᱢᱮᱱᱴ᱾ ᱥᱤᱢᱮᱱᱴ ᱫᱟᱨᱮ ᱠᱟᱱᱟ? ᱫᱚ ᱵᱟᱝ, ᱫᱟᱨᱮ ᱫᱚ ᱪᱚᱯᱚᱫᱚᱜ ᱫᱚ᱾ ᱦᱚᱸ᱾ ᱱᱚᱰᱮ ᱟᱹᱰᱤ ᱪᱚᱨᱚᱠ ᱢᱤᱫᱴᱟᱝ ᱫᱩᱲᱩᱵ ᱨᱮᱱᱟᱜ ᱥᱤᱴ ᱵᱟᱹᱭᱥᱟᱹᱣ ᱠᱟᱜᱼᱟ ᱠᱚ, ᱥᱤᱢᱮᱱᱴ ᱨᱮᱱᱟᱜ ᱜᱮ, ᱮᱢᱚᱱ ᱵᱷᱟᱵᱮ ᱵᱮᱱᱟᱣ ᱠᱟᱜᱼᱟ ᱠᱚ, ᱢᱚᱱᱮ ᱦᱩᱭᱩᱜ ᱠᱟᱱᱟ ᱫᱟᱨᱮ ᱨᱮᱱᱟᱜ᱾ ᱣᱟᱣ, ᱦᱟᱱᱮ ᱧᱮᱞᱚᱜ ᱠᱟᱱᱟ ᱥᱟᱺᱜᱤᱧ ᱛᱮ ᱢᱚᱛᱤ ᱡᱷᱤᱞ᱾ ᱣᱟᱣ, ᱣᱟᱣ, ᱱᱚᱰᱮ ᱟᱹᱰᱤ ᱜᱟᱱ ᱪᱮᱬᱮ ᱦᱤᱡᱩᱜ ᱜᱮᱭᱟ, ᱚᱱᱟ ᱠᱷᱟᱹᱛᱤᱨ ᱱᱚᱣᱟ ᱧᱩᱛᱩᱢ ᱦᱩᱭᱩᱜ ᱠᱟᱱᱟ ᱢᱚᱛᱤ ᱡᱷᱤᱞ᱾ ᱚ ᱦᱚ ᱦᱚ᱾ ᱪᱮᱬᱮ ᱜᱩᱞᱳ ᱯᱩᱨᱟᱹ ᱢᱚᱛᱤ ᱞᱮᱠᱟ ᱯᱟᱪᱮᱫ ᱧᱮᱞᱚᱜ ᱜᱮᱭᱟ, ᱚᱱᱟ ᱠᱷᱟᱹᱛᱤᱨ ᱛᱮ ᱢᱚᱛᱤ ᱡᱷᱤᱞ᱾ ᱫᱮᱠᱷᱟ ᱡᱟᱠ᱾ ᱫᱮᱠᱷᱤ, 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 ᱪᱮᱫᱠᱟ ᱧᱮᱞ ᱧᱟᱢᱚᱜ ᱠᱟᱱᱟ ᱱᱚᱰᱮ ᱠᱷᱚᱱ᱾ ᱣᱟᱣ᱾ ᱳᱭ ᱡᱮ ᱪᱚ᱾ ᱱᱚᱣᱟ ᱦᱩᱭ ᱠᱟᱱᱟ ᱢᱤᱫᱴᱮᱱ ᱡᱷᱤᱞ, ᱯᱩᱨᱟᱹ ᱱᱩᱱᱟᱹᱜ ᱥᱮᱬᱟ ᱛᱮ᱾ 40 ᱴᱟᱠᱟ ᱠᱚᱨᱮ ᱪᱚ᱾ ᱵᱮᱥᱤ ᱱᱟ᱾ ᱢᱚᱛᱤ ᱡᱷᱤᱞ ᱨᱮᱫᱚ ᱱᱚᱝᱠᱟ ᱪᱮᱫ ᱦᱚᱸ ᱠᱷᱟᱥ ᱵᱟᱹᱪᱩᱜ᱾ ᱠᱷᱟᱥ ᱢᱟᱱᱮ ᱱᱚᱰᱮ ᱡᱩᱫᱤ ᱨᱟᱭᱰᱤᱝ ᱠᱚ ᱢᱮᱱᱟᱜᱼᱟ, ᱡᱮᱢᱛᱤ ᱥᱟᱭᱠᱞᱤᱝ ᱚᱯᱥᱚᱱ ᱢᱮᱱᱟᱜᱼᱟ, ᱵᱟᱠᱷᱟᱱ ᱵᱳᱴᱤᱝ ᱨᱟᱭᱰᱤᱝ ᱚᱯᱥᱚᱱ ᱢᱮᱱᱟᱜᱼᱟ, ᱚᱱᱟ ᱠᱚᱜᱮ ᱵᱟᱠᱷᱟᱱ ᱡᱷᱤᱞ ᱨᱮᱫᱚ ᱪᱮᱫ ᱵᱷᱤᱭᱩᱡᱽ ᱢᱮᱱᱟᱜᱼᱟ, ᱚᱱᱠᱟ ᱫᱚ ᱪᱮᱫ ᱦᱚᱸ ᱵᱟᱹᱪᱩᱜᱼᱟ᱾ ᱱᱚᱣᱟ ᱫᱚ ᱱᱚᱣᱟ ᱡᱷᱤᱞ ᱠᱟᱱᱟ᱾ ᱦᱳᱭ, ᱱᱚᱰᱮ ᱯᱷᱳᱴᱳ ᱥᱩᱴ ᱞᱟᱹᱜᱤᱫ ᱟᱹᱰᱤ ᱪᱚᱨᱚᱠ᱾ ᱱᱚᱰᱮ ᱯᱷᱳᱴᱳ ᱥᱩᱴ ᱞᱟᱹᱜᱤᱫ ᱟᱹᱰᱤ ᱪᱚᱨᱚᱠ ᱞᱳᱠᱮᱥᱚᱱ ᱠᱟᱱᱟ᱾ ᱟᱨ ᱟᱹᱞᱤᱧ ᱢᱟ DSLR ᱵᱟᱹᱞᱤᱧ ᱟᱹᱜᱩ ᱠᱟᱜᱼᱟ ᱞᱤᱧ, ᱛᱮᱦᱮᱧ ᱪᱮᱫ ᱠᱟ ᱪᱚᱝ ᱦᱤᱲᱤᱧ ᱪᱟᱵᱟ ᱠᱮᱜᱼᱟ ᱞᱮ, ᱞᱚᱜᱚᱱ ᱞᱚᱜᱚᱱ ᱜᱮ ᱚᱰᱚᱠ ᱮᱱᱟᱞᱮ᱾ ᱟᱨ ᱫᱮᱠᱷᱤ ᱡᱷᱤᱞ ᱵᱳᱴᱤᱝ ᱨᱮ ᱫᱩᱲᱩᱵ ᱟᱞᱮ ᱥᱮ ᱵᱟᱝᱟ, ᱱᱤᱛ ᱫᱷᱟᱹᱵᱤᱡ ᱠᱚᱱᱯᱷᱤᱭᱩᱡᱽ ᱨᱮ ᱢᱮᱱᱟᱜᱼᱟ᱾ ᱮᱠᱪᱩᱭᱮᱞᱤ ᱴᱟᱠᱟ ᱵᱟᱹᱪᱩᱜ, ATM ᱦᱚᱸ ᱵᱟᱞᱮ ᱪᱟᱞᱟᱣ ᱠᱟᱱᱟᱞᱮ᱾ ᱟᱨ ᱱᱩᱭ ᱫᱚ ᱞᱟᱹᱭᱟ ᱪᱚᱞᱚ ᱪᱚᱞᱚ ᱪᱚᱞᱚ, ᱱᱩᱭ ᱞᱟᱹᱭᱟ ᱫᱮᱡ ᱦᱚᱪᱚ ᱞᱮᱭᱟ ᱥᱮ ᱪᱮᱫ? ᱚᱱᱞᱟᱭᱤᱱ ᱯᱮᱢᱮᱱᱴ ᱦᱩᱭ ᱟᱢ ᱫᱮᱡ ᱦᱚᱪᱚ ᱞᱮ ᱢᱮᱥᱮ, ᱱᱩᱭ ᱫᱮᱡ ᱦᱚᱪᱚ ᱞᱮᱭᱟ ᱞᱟᱹᱭᱮᱜᱼᱟ᱾ ᱪᱚᱞᱚ ᱪᱚᱞᱚ, ᱩᱱᱤ ᱫᱮᱡ ᱦᱚᱪᱚ ᱞᱮᱭᱟ ᱱᱟ᱾ ᱛᱚ ᱪᱚᱞᱚ᱾ ᱡᱩᱫᱤ ᱫᱮᱡᱚᱜ ᱠᱟᱱᱟᱞᱮ ᱱᱟ, ᱛᱚ ᱱᱤᱦᱟᱹᱛ ᱫᱮᱠᱷᱟ ᱯᱮᱭᱟ᱾ ᱱᱤᱦᱟᱹᱛ ᱫᱮᱠᱷᱟ ᱞᱮ, ᱱᱤᱛ ᱫᱷᱟᱹᱵᱤᱡ ᱟᱹᱣᱨᱤ ᱰᱤᱥᱟᱭᱤᱰᱚᱜᱼᱟ ᱡᱮ ᱫᱮᱡᱚᱜ ᱟᱞᱮ ᱥᱮ ᱵᱟᱝᱟ᱾ ᱟᱨ ᱫᱟᱬᱟ ᱫᱚ ᱠᱚᱢᱯᱞᱤᱴ ᱦᱩᱭ ᱟᱠᱟᱱᱟ᱾ ᱟᱨ ᱤᱧ ᱦᱚᱸ ᱦᱚᱲᱢᱚ ᱵᱮᱥ ᱵᱟᱝ ᱵᱩᱡᱷᱟᱹᱣ ᱤᱧ ᱛᱚ, ᱚᱱᱟ ᱠᱷᱟᱹᱛᱤᱨ ᱛᱮ ᱤᱧ ᱫᱚ ᱚᱠᱟ ᱨᱮᱦᱚᱸ ᱢᱚᱱᱮ ᱵᱟᱝ ᱞᱟᱜᱟᱜ ᱠᱟᱱ ᱛᱤᱧᱟ᱾ ᱯᱟᱯᱤ᱾ ᱨᱟᱭᱤᱰ᱾ ᱱᱚᱰᱮ ᱫᱚ ᱦᱟᱸᱜ ᱵᱳᱴᱤᱝ ᱨᱟᱭᱤᱰ ᱱᱚᱝᱠᱟ ᱠᱚᱨᱟᱭᱟᱠᱚ, ᱡᱩᱫᱤ ᱪᱟᱞᱟᱜ ᱟᱞᱮ ᱛᱚ᱾ ᱦᱮᱸ, ᱧᱮᱞ ᱯᱮ᱾ ᱦᱳᱭ, ᱧᱮᱞᱚᱜ ᱠᱟᱱᱟ? ᱠᱟᱹᱴᱤᱡ ᱠᱟᱹᱴᱤᱡ ᱧᱮᱞᱚᱜ ᱠᱟᱱᱟ᱾ ᱱᱤᱛ ᱫᱷᱟᱹᱵᱤᱡ ᱢᱟ ᱡᱷᱚᱛᱚ ᱦᱚᱲ ᱢᱟᱱᱟ ᱨᱮᱜᱮ ᱢᱮᱱᱟᱜ ᱠᱚᱣᱟ, ᱢᱤᱫ ᱦᱚᱲ ᱜᱮ ᱠᱷᱟᱹᱞᱤ ᱫᱚᱱᱮᱜᱼᱟᱭ᱾ ᱵᱟᱝ, ᱤᱧ ᱦᱚᱸ ᱢᱮᱱᱟᱹᱧ ᱩᱱᱤ ᱥᱟᱶᱛᱮ᱾ ᱚ ᱦᱚᱸ᱾ ᱤᱧ ᱦᱚᱸ ᱢᱮᱱᱟᱭ ᱜᱮ, ᱤᱧᱟᱹᱜ ᱫᱚ ᱡᱳᱥ ᱵᱟᱝ ᱠᱚᱢᱚᱜ ᱜᱮᱭᱟ, ᱤᱧᱟᱹᱜ ᱫᱚ ᱡᱳᱥ ᱚᱞ ᱴᱟᱭᱤᱢ ᱛᱟᱦᱮᱱ ᱜᱮᱭᱟ᱾ ᱦᱮᱸ, ᱦᱮᱸ, ᱠᱷᱟᱹᱞᱤ ᱪᱟᱞᱟᱣ ᱠᱟᱛᱮ ᱡᱟᱹᱯᱤᱫ, ᱢᱟᱹᱞᱤᱥ ᱤᱧ ᱯᱮ, ᱰᱟᱸᱰᱟ ᱦᱟᱹᱥᱩᱧ ᱠᱟᱱᱟ, ᱡᱟᱸᱜᱟ ᱦᱟᱹᱥᱩᱧ ᱠᱟᱱᱟ᱾ ᱵᱟᱝ, ᱚᱱᱠᱟ ᱫᱚ ᱵᱟᱝᱟ᱾ ᱦᱮᱸ, ᱟᱢ ᱴᱷᱮᱱ ᱫᱚ ᱠᱟᱹᱴᱤᱡ ᱮᱠᱴᱩ ᱵᱮᱥᱤ ᱜᱮ ᱡᱳᱥ ᱛᱟᱦᱮᱱ ᱜᱮᱭᱟ᱾ ᱚ ᱦᱚᱸ ᱦᱚᱸ᱾ ᱟᱨ ᱧᱮᱞ ᱢᱮ, ᱫᱟᱜ ᱪᱮᱫ ᱞᱮᱠᱟ ᱤᱭᱟᱹᱜ ᱠᱟᱱᱟ᱾ ᱟᱨ ᱚᱱᱟ ᱰᱷᱮᱣ, ᱰᱷᱮᱣ᱾ ᱱᱤᱛᱚᱜ ᱫᱚ ᱨᱩᱣᱟᱹᱲᱟᱞᱮ, ᱟᱫᱚ ᱫᱟᱲᱮ ᱵᱟᱹᱪᱩᱜ᱾ ᱰᱨᱟᱭᱵᱷᱟᱨ ᱛᱟᱠᱚ ᱫᱚ ᱠᱟᱹᱴᱤᱡ ᱪᱩᱞᱩᱝ ᱪᱟ ᱧᱩ ᱥᱮᱱ ᱟᱠᱟᱱᱟ ᱠᱚ, ᱤᱧ ᱫᱚ ᱞᱟᱸᱜᱟᱭᱮᱱᱟᱹᱧ᱾ ᱱᱚᱣᱟ ᱜᱮ ᱛᱟᱦᱮᱸ ᱞᱮᱱᱟ ᱛᱮᱦᱮᱧᱟᱜ ᱫᱤᱱ ᱨᱮᱱᱟᱜ ᱥᱴᱳᱨᱤ᱾ ᱟᱫᱚ ᱯᱷᱮᱨ ᱟᱨᱦᱚᱸ ᱨᱩᱣᱟᱹᱲ ᱦᱩᱭᱩᱜ ᱛᱟᱞᱮᱭᱟ 3-4 ᱜᱷᱚᱱᱴᱟ᱾ ᱱᱩᱠᱤᱱ ᱵᱟᱨ ᱦᱚᱲ ᱟᱹᱜᱩ ᱠᱟᱜ ᱠᱤᱱᱟᱹᱧ, ᱵᱷᱤᱛᱨᱤ ᱨᱮ ᱢᱟ ᱫᱩᱲᱩᱵ ᱟᱠᱟᱱᱟ, ᱦᱟᱸᱰᱮ ᱧᱮᱞᱚᱜ ᱠᱟᱱᱟ ᱥᱮ ᱵᱟᱝᱟ? ᱱᱚᱜᱼᱚᱭ ᱜᱤᱫᱽᱨᱟᱹ ᱞᱮᱠᱟ ᱵᱷᱩᱞᱟᱹᱣᱮᱫ ᱞᱤᱧᱟ᱾ ᱜᱤᱫᱽᱨᱟᱹ ᱞᱮᱠᱟ ᱫᱚ ᱵᱟᱝᱟ, ᱩᱱᱤ ᱠᱩᱥᱤᱜ ᱜᱮᱭᱟ, ᱚᱱᱟ ᱠᱷᱟᱹᱛᱤᱨ ᱛᱮ ᱟᱹᱜᱩ ᱠᱮᱜ᱾ ᱟᱨ ᱦᱳᱭ, ᱛᱮᱦᱮᱧᱟᱜ ᱫᱤᱱ ᱢᱟ ᱱᱚᱝᱠᱟ ᱜᱮ ᱠᱟᱴᱟᱭᱮᱱᱟ, ᱟᱹᱰᱤ ᱵᱮᱥ ᱜᱮ ᱛᱟᱦᱮᱸ ᱞᱮᱱᱟ᱾ ᱱᱚᱰᱮᱱᱟᱜ ᱯᱩᱨᱟᱹ ᱦᱤᱥᱴᱳᱨᱤᱠᱟᱞ ᱯᱞᱮᱥ ᱜᱩᱞᱳ ᱧᱮᱞ ᱠᱟᱛᱮ ᱟᱹᱰᱤ ᱢᱟᱱᱮ ᱨᱟᱹᱥᱠᱟᱹ ᱵᱩᱡᱷᱟᱹᱣ ᱠᱮᱜᱼᱟ ᱞᱮ᱾ ᱟᱨ ᱱᱤᱛᱚᱜ ᱫᱚ ᱚᱲᱟᱜ ᱥᱮᱱ ᱪᱟᱞᱟᱜ ᱨᱮᱱᱟᱜ ᱯᱟᱞᱟ, ᱞᱟᱹᱭ ᱞᱟᱹᱭ ᱛᱮᱜᱮ ᱵᱟᱯᱤ ᱦᱚᱸ ᱦᱮᱡ ᱥᱮᱴᱮᱨ ᱟᱠᱟᱱᱟ ᱦᱟᱸᱰᱮ᱾ ᱛᱚ ᱪᱚᱞᱚ, ᱱᱚᱝᱠᱟ ᱜᱮ ᱛᱟᱦᱮᱸ ᱞᱮᱱᱟ ᱛᱮᱦᱮᱧᱟᱜ ᱵᱷᱤᱰᱤᱭᱳ᱾ ᱪᱮᱫ ᱞᱮᱠᱟ ᱵᱩᱡᱷᱟᱹᱣ ᱠᱮᱜᱼᱟ ᱯᱮ, ᱚᱱᱟ ᱦᱚᱸ ᱠᱚᱢᱮᱱᱴ ᱨᱮ ᱱᱤᱦᱟᱹᱛᱤ ᱞᱟᱹᱭ ᱛᱟᱵᱚᱱ ᱯᱮ᱾ ᱟᱨ ᱡᱩᱫᱤ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ, ᱮᱠᱫᱚᱢ ᱟᱞᱚ ᱯᱮ ᱦᱤᱲᱤᱧᱟ᱾ ᱦᱳᱭ, ᱟᱨ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱛᱚ ᱟᱯᱮᱭᱟᱜ ᱫᱩᱞᱟᱹᱲ ᱛᱟᱦᱮᱸ ᱞᱮᱱᱠᱷᱟᱱ ᱱᱚᱝᱠᱟ ᱜᱮ ᱟᱨᱚ ᱵᱮᱥ ᱵᱮᱥ ᱵᱷᱤᱰᱤᱭᱳ ᱟᱹᱜᱩ ᱠᱟᱛᱮ ᱦᱤᱡᱩᱜ ᱟᱹᱞᱤᱧ ᱦᱟᱸᱜ᱾ ᱛᱚ ᱢᱟ ᱛᱚᱵᱮ ᱛᱮᱦᱮᱧ ᱞᱟᱹᱜᱤᱫ ᱫᱚ ᱱᱩᱱᱟᱹᱜ ᱜᱮ, ᱟᱵᱟᱨ ᱫᱮᱠᱷᱟᱜ ᱟᱵᱚᱱ ᱱᱟ ᱱᱮᱠᱥᱴ ᱵᱷᱤᱰᱤᱭᱳ ᱨᱮ᱾ ᱟᱨ ᱱᱮᱠᱥᱴ ᱵᱷᱤᱰᱤᱭᱳ ᱠᱷᱚᱱ ᱜᱮ ᱟᱨ ᱫᱟᱬᱟᱱ ᱵᱟᱹᱱᱩᱜᱼᱟ, ᱵᱟᱝ? ᱟᱨ ᱫᱟᱬᱟᱱ᱾ ᱟᱨ ᱫᱟᱬᱟᱱ ᱵᱟᱹᱱᱩᱜᱼᱟ, ᱱᱤᱛᱚᱜ ᱫᱚ ᱮᱵᱟᱨ ᱵᱟᱯᱞᱟ ᱤᱱᱡᱚᱭ ᱦᱩᱭᱩᱜᱼᱟ᱾ ᱱᱤᱛᱚᱜ ᱫᱚ ᱵᱟᱯᱞᱟ ᱨᱮᱱᱟᱜ ᱥᱚᱭ ᱥᱚᱭ ᱤᱱᱡᱚᱭ ᱪᱟᱹᱞᱩᱜᱼᱟ, ᱚᱱᱟ ᱦᱚᱸ ᱥᱮᱭᱟᱨ ᱯᱮ ᱤᱧ ᱱᱟ᱾ ᱛᱚ ᱪᱚᱞᱚ, ᱱᱚᱰᱮ ᱜᱮ ᱢᱩᱪᱟᱹᱫ ᱠᱮᱜᱼᱟ ᱞᱤᱧ, ᱫᱮᱠᱷᱟᱜ ᱟᱵᱚᱱ ᱱᱟ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾ ᱴᱟᱴᱟ᱾ ᱩᱱᱤᱭᱟᱜ ᱢᱟᱱᱮ ᱡᱚᱠᱷᱚᱱ ᱮᱛᱚᱦᱚᱵ ᱜᱮᱭᱟᱵᱚᱱ, ᱛᱚᱠᱷᱚᱱ ᱩᱱᱤᱭᱟᱜ ᱡᱳᱥ ᱛᱟᱦᱮᱱ ᱜᱮᱭᱟ, ᱡᱚᱠᱷᱚᱱ ᱢᱩᱪᱟᱹᱫ ᱜᱮᱭᱟᱵᱚᱱ, ᱛᱚᱠᱷᱚᱱ ᱩᱱᱤᱭᱟᱜ ᱡᱳᱥ ᱰᱟᱣᱩᱱᱚᱜ ᱜᱮᱭᱟ᱾ ᱛᱚ ᱪᱚᱞᱚ, ᱴᱟᱴᱟ᱾ ᱴᱟᱴᱟ᱾ 2G network ᱱᱤᱛᱚᱜ ᱫᱚ ᱩᱱᱤ᱾ ᱯᱨᱚᱛᱷᱚᱢ 5G network ᱛᱟᱦᱮᱱ ᱜᱮᱭᱟ, ᱱᱤᱛᱚᱜ ᱫᱚ 2G network ᱨᱮ ᱥᱮᱴᱮᱨ ᱠᱟᱱᱟᱭ᱾ ᱮᱛᱚᱦᱚᱵ ᱡᱚᱠᱷᱟ ᱫᱚ ᱯᱩᱨᱟᱹ 5G network ᱡᱚᱥ ᱛᱟᱦᱮᱱ ᱜᱮᱭᱟ, ᱛᱟᱨᱯᱚᱨᱮ ᱞᱟᱸᱜᱟ ᱯᱩᱨᱟᱹ ᱫᱟᱬᱟᱱ ᱠᱟᱛᱮ ᱟᱨ ᱦᱳᱭ, ᱟᱹᱞᱤᱧ ᱢᱟᱱᱮ 15 ᱫᱤᱱ ᱜᱟᱱ ᱦᱩᱭᱱᱟ ᱫᱟᱬᱟᱱ ᱨᱮᱜᱮ ᱢᱮᱱᱟᱜ ᱞᱤᱧᱟ᱾ ᱛᱚ ᱪᱚᱞᱚ, ᱴᱟᱴᱟ᱾